ᱞᱟᱹᱭᱟ ᱠᱚ, "ᱚᱠᱟᱭᱮᱱᱟ ᱱᱩᱭ ᱜᱤᱫᱽᱨᱟᱹ ᱫᱚ?" ᱜᱚᱴᱟ ᱵᱷᱟᱹᱴᱤ ᱠᱚ ᱯᱟᱱᱛᱮᱧ ᱠᱟᱱᱟ᱾ ᱦᱮᱡ ᱮᱱᱟᱹᱧ, ᱠᱷᱟᱹᱞᱤ ᱠᱚ ᱨᱟᱜᱮᱜᱼᱟ᱾ ᱢᱟᱱᱮ ᱞᱟᱹᱭᱟ, "ᱢᱟᱥᱮ ᱱᱮ ᱨᱮᱜᱮ ᱚᱠᱟ ᱟᱫ ᱠᱮᱢᱟ ᱞᱮ ᱦᱩᱱᱟᱹᱝ᱾" ᱦᱮᱸ, ᱦᱮᱸ᱾ ᱛᱟᱨ ᱢᱟᱱᱮ ᱫᱚ ᱟᱢ ᱦᱚᱸ ᱟᱫ ᱟᱫ ᱛᱮᱢ ᱵᱟᱧᱪᱟᱣ ᱠᱟᱱᱟ᱾ ᱤᱧ ᱦᱚᱸ ᱩᱱᱤ ᱚᱠᱚᱭ ᱦᱚᱲ ᱛᱟᱨᱮ ᱤᱫᱤᱧ, ᱢᱟᱱᱮᱧ ᱥᱟᱵ ᱞᱮᱱᱟ, ᱤᱫᱤ ᱠᱤᱧᱟᱭ ᱦᱩᱱᱟᱹᱝ, ᱡᱟᱹᱦᱩ ᱚᱸᱰᱮ ᱠᱷᱚᱱᱤᱧ ᱵᱟᱧᱪᱟᱣ᱾ ᱢᱟᱱᱮ ᱟᱫ ᱵᱟᱞᱟ ᱜᱮ ᱦᱟᱸᱜ ᱟᱞᱟᱝ ᱫᱚ᱾ ᱛᱚ ᱱᱚᱜᱼᱚᱭ ᱱᱚᱝᱠᱟ ᱥᱤᱪᱩᱭᱮᱥᱚᱱ, ᱟᱫᱚ ᱟᱢ ᱫᱚᱢ ᱨᱟᱜ ᱠᱮᱫᱮᱭᱟ᱾ ᱚᱱᱟ ᱥᱮᱫᱟᱭ ᱠᱟᱛᱷᱟᱢ ᱩᱭᱦᱟᱹᱨ ᱧᱟᱢ ᱠᱮᱫ ᱠᱷᱟᱱ ᱢᱮᱫ ᱠᱷᱚᱡ ᱢᱮᱫ ᱫᱟᱜ ᱡᱚᱨᱚ ᱜᱚᱫᱚᱜ᱾ ᱢᱟᱱᱮ ᱠᱩᱢᱵᱽᱲᱩ ᱩᱛᱟᱹᱨ ᱠᱮᱫᱟ ᱠᱚ ᱱᱮᱨᱮ᱾ ᱠᱩᱢᱵᱽᱲᱩ ᱠᱮᱢᱟ ᱠᱚ, ᱦᱳᱭ᱾ ᱟᱫᱚ ᱵᱚᱠᱟ ᱜᱤᱫᱽᱨᱟᱹ ᱟᱢ ᱢᱟ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱟᱱᱮ ᱛᱮᱦᱮᱧ ᱥᱮᱛᱟᱜ ᱨᱩᱣᱟᱹᱲ ᱦᱩᱭᱱᱟ ᱱᱚᱰᱮ ᱵᱟᱹᱨᱯᱟᱫᱟ ᱛᱮ᱾ ᱦᱳᱭ᱾ ᱚᱲᱟᱜ ᱞᱤᱧ ᱪᱟᱞᱟᱣ ᱞᱮᱱᱟ, ᱯᱨᱳᱜᱨᱟᱢ ᱛᱟᱦᱮᱸ ᱠᱟᱱᱟ᱾ ᱟᱫᱚ ᱚᱲᱟᱜ ᱞᱤᱧ ᱪᱟᱞᱟᱣ ᱞᱮᱱᱟ ᱡᱚᱠᱷᱚᱱ ᱚᱱᱛᱮ ᱨᱮ ᱯᱨᱳᱜᱨᱟᱢ ᱛᱟᱦᱮᱸ ᱠᱟᱱᱟ, ᱵᱮᱝᱜᱚᱞ ᱫᱷᱟᱨᱮ ᱥᱮᱫ ᱨᱮ᱾ ᱦᱳᱭ, ᱦᱳᱭ᱾ ᱵᱮᱝᱜᱚᱞ ᱩᱛᱟᱹᱨ ᱜᱮ, ᱢᱟᱱᱮ ᱟᱞᱮ ᱟᱹᱛᱩ ᱠᱷᱚᱡ ᱤᱱᱟᱹ 40 ᱠᱤᱞᱳᱢᱤᱴᱟᱨ ᱜᱟᱱ ᱥᱟᱺᱜᱤᱧ᱾ ᱟᱫᱚ ᱡᱮᱦᱮᱛᱩ ᱛᱮᱦᱮᱧ ᱡᱚᱠᱷᱚᱱ ᱨᱩᱣᱟᱹᱲ ᱦᱩᱭᱩᱜ ᱠᱟᱱ ᱛᱟᱦᱮᱸᱜᱼᱟ ᱱᱚᱰᱮ ᱵᱟᱹᱨᱯᱟᱫᱟ ᱛᱮ, ᱦᱚᱨ ᱫᱷᱟᱨᱮ ᱨᱮ ᱵᱟᱨᱭᱟ ᱜᱤᱫᱽᱨᱟᱹ ᱩᱞ ᱠᱤᱱ ᱟᱹᱠᱷᱨᱤᱧᱮᱫ ᱛᱟᱦᱮᱸᱫ᱾ ᱦᱚᱯᱚᱱ ᱦᱚᱯᱚᱱ ᱧᱚᱜ ᱠᱤᱱ᱾ ᱦᱚᱯᱚᱱ ᱦᱚᱯᱚᱱ ᱧᱚᱜ ᱠᱤᱱ ᱩᱞ ᱠᱤᱱ ᱟᱹᱠᱷᱨᱤᱧᱮᱫ᱾ ᱥᱤᱛᱩᱝ ᱨᱮ ᱫᱩᱲᱩᱵ ᱟᱛᱮ, ᱯᱩᱨᱟᱹ ᱠᱤᱱ ᱱᱚᱝᱠᱟ ᱠᱤᱱ ᱥᱤᱛᱩᱝ ᱢᱮᱱᱫᱚ ᱱᱚᱝᱠᱟ ᱥᱤᱛᱩᱝ, ᱟᱞᱮ ᱜᱟᱹᱰᱤ ᱛᱮᱞᱮ ᱦᱮᱡ ᱮᱱᱟ, ᱮᱥᱤ ᱞᱮ ᱞᱟᱜᱟᱣ ᱠᱟᱜᱼᱟ᱾ ᱡᱚᱠᱷᱚᱱ ᱱᱟᱥᱮᱱᱟᱜ ᱛᱤᱸᱜᱩ ᱠᱟᱛᱮ ᱡᱷᱩᱨᱠᱟᱹ ᱞᱮ ᱡᱷᱤᱡ ᱠᱮᱜᱼᱟ, ᱞᱚᱞᱚ ᱢᱟ ᱞᱚᱞᱚ ᱵᱩᱡᱷᱟᱹᱜ ᱠᱟᱱ ᱛᱟᱦᱮᱸᱫ᱾ ᱞᱚᱞᱚ᱾ ᱚᱱᱟ ᱞᱚᱞᱚ ᱨᱮ ᱩᱱᱠᱤᱱ ᱩᱱᱟᱹᱜ ᱩᱱᱠᱤᱱ ᱫᱩᱲᱩᱵ ᱠᱟᱛᱮ ᱩᱞ ᱠᱤᱱ ᱟᱹᱠᱷᱨᱤᱧᱟ, ᱢᱟᱱᱮ ᱛᱤᱱᱟᱹᱜ ᱠᱤᱱ ᱠᱚᱥᱴᱚᱭᱟ᱾ ᱟᱨ ᱫᱚᱛᱚ ᱦᱚᱸ ᱚᱱᱠᱟ ᱜᱮᱠᱤᱱ ᱦᱚᱨᱚᱜ ᱠᱟᱜᱼᱟ, ᱢᱤᱫᱴᱟᱝ ᱫᱚ ᱵᱟᱭ ᱦᱚᱨᱚᱜ ᱠᱟᱜᱼᱟᱭ, ᱢᱤᱫ ᱦᱚᱲᱮ ᱦᱚᱨᱚᱜ ᱠᱟᱜᱼᱟᱭ, ᱢᱤᱫᱴᱟᱝ ᱫᱚ ᱵᱟᱭ, ᱠᱩᱴᱩ ᱜᱮᱭᱟᱭ᱾ ᱩᱱᱤ ᱠᱩᱲᱤ ᱜᱤᱫᱽᱨᱟᱹ ᱫᱚᱭ ᱦᱚᱨᱚᱜ ᱠᱟᱜ᱾ ᱦᱳᱭ, ᱠᱩᱲᱤ ᱜᱤᱫᱽᱨᱟᱹ ᱛᱮ ᱦᱚᱨᱚᱜ ᱠᱟᱜᱼᱟᱭ᱾ ᱟᱫᱚ ᱩᱱᱠᱤᱱᱟᱜ ᱯᱷᱮᱥ ᱠᱚ ᱧᱮᱞ ᱦᱩᱭᱱᱟ, ᱟᱹᱰᱤ ᱱᱤᱨᱤᱦᱚ᱾ ᱯᱩᱨᱟᱹ ᱱᱤᱨᱤᱦᱚ᱾ ᱢᱮᱱᱠᱷᱟᱱ ᱫᱩᱠ ᱫᱚ ᱵᱟᱹᱠᱤᱱ ᱵᱩᱡᱷᱟᱹᱣᱮᱜᱼᱟ᱾ ᱚᱱᱟ ᱩᱞ ᱟᱹᱠᱷᱨᱤᱧ ᱠᱷᱟᱹᱛᱤᱨ ᱡᱮ ᱫᱩᱠ ᱵᱩᱡᱷᱟᱹᱜᱼᱟ, ᱫᱩᱠ ᱫᱚ ᱵᱟᱝᱟ, ᱠᱩᱥᱤ ᱨᱮᱜᱮ ᱢᱮᱱᱟᱜ ᱠᱤᱱᱟ᱾ ᱚᱱᱟ ᱟᱹᱠᱷᱨᱤᱧ ᱠᱟᱛᱮ ᱡᱟᱦᱟᱸ ᱯᱩᱭᱥᱟᱹ ᱦᱩᱭᱩᱜ ᱛᱟᱹᱠᱤᱱᱟ, ᱚᱱᱟᱛᱮ ᱞᱟᱹᱰᱩ ᱠᱤᱱ ᱡᱚᱢᱟ᱾ ᱞᱟᱹᱰᱩ ᱠᱤᱱ ᱡᱚᱢᱟ, ᱩᱱᱠᱤᱱ ᱫᱚ ᱞᱟᱹᱰᱩ ᱵᱟᱠᱷᱨᱟ ᱜᱮᱠᱤᱱ ᱟᱹᱠᱷᱨᱤᱧᱟ᱾ ᱚᱱᱟ ᱨᱟᱹᱥᱠᱟᱹ ᱛᱮ᱾ ᱟᱫᱚ ᱯᱟᱹᱪᱷᱞᱟᱹ ᱠᱟᱹᱴᱤᱡ ᱞᱤᱧ ᱩᱭᱦᱟᱹᱨ ᱧᱚᱜ ᱠᱮᱜᱼᱟ, ᱢᱟᱱᱮ ᱥᱮᱫᱟᱭ ᱠᱟᱛᱷᱟ, ᱥᱮᱫᱟᱭ ᱩᱱᱠᱤᱱ ᱠᱚᱭᱚᱜ ᱩᱱᱠᱤᱱ ᱠᱚᱭᱚᱜ ᱠᱟᱛᱮ ᱟᱹᱞᱤᱧᱟᱜ ᱠᱟᱛᱷᱟ ᱞᱤᱧ ᱩᱭᱦᱟᱹᱨ ᱠᱮᱜᱼᱟ᱾ ᱟᱪᱪᱷᱟ, ᱱᱤᱛᱚᱜ ᱢᱟ ᱟᱞᱟᱝ ᱢᱤᱫᱴᱟᱝ ᱜᱟᱹᱰᱤ ᱞᱟᱝ ᱦᱟᱛᱟᱣ ᱠᱟᱜᱼᱟ, ᱜᱟᱹᱰᱤ ᱛᱮᱞᱟᱝ ᱪᱟᱞᱟᱜ ᱦᱤᱡᱩᱜ ᱠᱟᱱᱟ᱾ ᱟᱞᱟᱝᱟᱜ ᱦᱚᱸ ᱚᱠᱛᱚ ᱢᱤᱫ ᱫᱤᱱ ᱛᱟᱦᱮᱸ ᱠᱟᱱᱟ ᱱᱚᱝᱠᱟ ᱩᱞ ᱟᱹᱠᱷᱨᱤᱧ ᱚᱠᱛᱚ᱾ ᱥᱤᱪᱩᱭᱮᱥᱚᱱ ᱱᱤᱛᱚᱜ ᱵᱚᱫᱚᱞ ᱟᱠᱟᱱᱟ᱾ ᱦᱳᱭ᱾ ᱢᱮᱱᱠᱷᱟᱱ ᱩᱞ ᱟᱹᱠᱷᱨᱤᱧ ᱱᱚᱣᱟ ᱦᱚᱨ ᱛᱮᱜᱮ ᱟᱞᱟᱝ ᱦᱚᱸᱞᱟᱝ ᱛᱟᱲᱟᱢ ᱟᱹᱜᱩ ᱠᱟᱜᱼᱟ᱾ ᱦᱳᱭ᱾ ᱟᱫᱚ ᱜᱟᱹᱰᱤ ᱜᱟᱹᱰᱤ ᱛᱮᱞᱤᱧ ᱦᱮᱡ ᱮᱱᱟ, ᱤᱧᱟᱹᱜ ᱠᱟᱛᱷᱟ ᱤᱧᱤᱧ ᱞᱟᱹᱭ ᱠᱮᱜᱼᱟ, ᱟᱡᱟᱜ ᱠᱟᱛᱷᱟ ᱟᱡ ᱮ ᱞᱟᱹᱭ ᱠᱮᱜᱼᱟ᱾ ᱟᱫᱚ ᱚᱱᱟ ᱠᱚ ᱠᱟᱛᱷᱟ ᱪᱮᱫ ᱠᱚᱞᱤᱧ ᱨᱚᱯᱚᱲ ᱮᱱᱟ, ᱚᱱᱟ ᱠᱟᱛᱷᱟ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱴᱷᱮᱱ ᱞᱤᱧ ᱥᱮᱴᱮᱨᱟ᱾ ᱦᱳᱭ᱾ ᱟᱯᱮ ᱠᱚ ᱥᱟᱞᱟᱜ ᱦᱚᱸ ᱡᱩᱫᱤ ᱚᱱᱠᱟ ᱦᱩᱭ ᱟᱠᱟᱱᱟ, ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚ ᱞᱤᱧ ᱯᱮ᱾ ᱦᱳᱭ᱾ ᱠᱟᱛᱷᱟ ᱫᱚ ᱦᱩᱭᱩᱜ ᱠᱟᱱᱟ, ᱤᱧᱟᱹᱜ ᱢᱟᱲᱟᱝ ᱤᱧ ᱞᱟᱹᱭᱟ, ᱜᱤᱫᱽᱨᱟᱹ ᱡᱚᱠᱷᱟ, ᱦᱮᱸ᱾ ᱜᱤᱫᱽᱨᱟᱹ ᱡᱚᱠᱷᱟ ᱤᱧ ᱠᱷᱤᱡᱩᱨ ᱠᱚ, ᱱᱚᱜᱼᱚᱭ ᱡᱮ ᱩᱞ ᱥᱤᱡᱤᱱ ᱨᱮ ᱩᱞ ᱠᱚ, ᱛᱟᱞᱮ ᱵᱤᱞᱤ ᱠᱚ, ᱯᱩᱨᱟᱹ ᱵᱩᱨᱟᱹ ᱨᱮ ᱥᱟᱢᱵᱟᱣ ᱠᱟᱛᱮ ᱟᱞᱮ ᱥᱩᱨ ᱨᱮ ᱢᱤᱫᱴᱮᱱ ᱱᱚᱲᱜᱚᱡᱟ ᱦᱟᱴ ᱦᱩᱭᱩᱜ ᱛᱟᱦᱮᱸᱜᱼᱟ, ᱦᱩᱭᱩᱜ ᱠᱟᱱ ᱜᱮᱭᱟ ᱱᱮᱛᱟᱨ ᱦᱚᱸ᱾ ᱥᱚᱵᱟᱱᱰᱤ ᱦᱟᱴ᱾ ᱦᱳᱭ, ᱚᱱᱟ ᱱᱚᱲᱜᱚᱡᱟ ᱦᱟᱴ ᱤᱫᱤᱭ ᱛᱟᱦᱮᱸᱜ ᱟᱞᱮ᱾ ᱛᱤᱱᱟᱹᱜ ᱜᱟᱱ ᱛᱟᱨ ᱯᱮᱭᱟ ᱯᱩᱱᱭᱟ ᱜᱤᱫᱽᱨᱟᱹ ᱞᱮ ᱡᱚᱴᱟᱣ ᱠᱚᱜᱼᱟ, ᱤᱫᱤᱭᱟᱞᱮ, ᱵᱩᱨᱟᱹ ᱞᱮ ᱟᱴᱮᱫᱟ᱾ ᱟᱫᱚᱞᱮ ᱫᱩᱲᱩᱵᱼᱟ, ᱛᱟᱨᱯᱚᱨᱮ ᱯᱷᱩᱲᱩᱜ ᱨᱮ ᱠᱷᱤᱡᱩᱨ ᱫᱚᱞᱮ ᱠᱷᱮᱡᱟᱭᱟ᱾ ᱦᱳᱭ, ᱦᱳᱭ᱾ ᱩᱱ ᱡᱚᱠᱷᱟᱜ ᱢᱟ ᱟᱴᱱᱟ, 1 ᱴᱟᱠᱟ, ᱚᱱᱮ ᱚᱱᱠᱟ ᱫᱟᱢ᱾ ᱯᱷᱩᱲᱩᱜ ᱦᱚᱸ ᱵᱟᱹᱧ ᱵᱟᱲᱟᱭ ᱛᱟᱦᱮᱸᱫ ᱤᱧ ᱫᱚ, ᱚᱱᱟ ᱤᱭᱟᱹ ᱨᱮᱜᱮ, ᱢᱟᱱᱮ ᱯᱷᱩᱞ ᱥᱟᱠᱟᱢ ᱨᱮᱜᱮ᱾ ᱟᱢ ᱦᱚᱸᱢ ᱟᱹᱠᱷᱨᱤᱧ ᱛᱟᱦᱮᱸᱜᱼᱟ? ᱦᱚᱸ᱾ ᱢᱟᱱᱮ ᱚᱱᱟ ᱟᱴᱮᱫ ᱥᱟᱠᱟᱢ ᱨᱮᱜᱮ ᱡᱩᱲᱩ? ᱦᱳᱭ, ᱡᱩᱲᱩ᱾ ᱟᱞᱮ ᱫᱚ ᱯᱷᱩᱲᱩᱜ ᱠᱟᱜᱼᱟ ᱞᱮ, ᱯᱷᱩᱲᱩᱜ ᱨᱮᱞᱮ ᱫᱚᱦᱚ ᱠᱟᱜᱼᱟ᱾ ᱯᱷᱩᱲᱩᱜ ᱦᱚᱸ ᱡᱟᱦᱟᱸ ᱛᱟᱦᱟᱸ ᱵᱟᱝ᱾ ᱟᱨ ᱡᱟᱦᱟᱸ ᱯᱩᱭᱥᱟᱹ ᱦᱟᱸᱜ ᱞᱮ ᱟᱹᱜᱩᱭᱟ, ᱚᱱᱟ ᱟᱹᱠᱷᱨᱤᱧ ᱠᱟᱛᱮ, ᱚᱱᱟ ᱛᱮᱫᱚ ᱞᱟᱹᱰᱩ ᱚᱸᱰᱮ ᱜᱮᱞᱮ ᱡᱚᱢ ᱦᱚᱴᱚ ᱠᱟᱜ ᱛᱮᱞᱮ ᱦᱤᱡᱩᱜᱼᱟ᱾ ᱩᱱ ᱡᱚᱠᱷᱟᱜ ᱢᱟ 1 ᱴᱟᱠᱟ ᱵᱟᱞᱟᱢ ᱵᱟᱲᱟᱭᱟ, ᱛᱤᱱ ᱢᱟᱨᱟᱝ ᱢᱟᱨᱟᱝ᱾ ᱦᱳᱭ, ᱦᱳᱭ, ᱦᱳᱭ᱾ 1 ᱴᱟᱠᱟ ᱨᱮ ᱱᱮ ᱢᱟᱨᱟᱝ ᱢᱟᱨᱟᱝ ᱜᱩᱞᱜᱩᱞᱟᱹ ᱧᱟᱢᱚᱜ ᱛᱟᱦᱮᱸᱫ᱾ ᱤᱧ ᱦᱚᱸ ᱜᱤᱫᱽᱨᱟᱹ ᱡᱚᱦᱚᱜ ᱚᱱᱠᱟ ᱜᱮ, ᱟᱞᱮ ᱦᱚᱸ ᱜᱚᱴᱟ ᱥᱤᱛᱩᱝ ᱨᱮ ᱱᱚᱜᱼᱚᱭ ᱡᱟᱦᱟᱸ ᱞᱮᱠᱟ ᱥᱤᱛᱩᱝ, ᱦᱳᱭ, ᱚᱱᱠᱟ ᱜᱮ ᱜᱚᱴᱟ ᱞᱮ ᱫᱟᱬᱟᱭ ᱛᱟᱦᱮᱸᱫ, ᱯᱩᱨᱟᱹ ᱟᱹᱰᱤ ᱜᱟᱱ ᱜᱤᱫᱽᱨᱟᱹ ᱟᱞᱮ ᱫᱚᱞᱮ ᱡᱚᱴᱟᱜ ᱛᱟᱦᱮᱸᱫ᱾ ᱯᱩᱨᱟᱹ ᱛᱤᱱᱟᱹᱜ ᱤᱧ ᱞᱟᱹᱭ ᱜᱚᱫᱟ, 10 ᱡᱚᱱ ᱜᱟᱱ ᱫᱚᱞᱮ ᱦᱩᱭ ᱜᱚᱫᱚᱜᱼᱟ᱾ ᱯᱩᱨᱟᱹ ᱴᱩᱢᱵᱩᱨ ᱴᱩᱢᱵᱩᱨ, ᱢᱟᱱᱮ ᱤᱧ ᱱᱟᱥᱮᱱᱟᱜ ᱩᱥᱩᱞ, ᱤᱱᱟᱹ ᱯᱚᱨᱮ ᱦᱩᱰᱤᱧ, ᱤᱱᱟᱹ ᱯᱚᱨᱮ ᱥᱤᱨᱤᱭᱟᱞ ᱠᱚᱜᱼᱟ ᱯᱮ? ᱥᱤᱨᱤᱭᱟᱞ ᱠᱚᱜᱼᱟ ᱞᱮ᱾ ᱟᱨᱦᱚᱸ ᱚᱠᱚᱭ ᱠᱚ ᱛᱟᱢ ᱢᱤᱢᱤᱫᱴᱟᱝ ᱜᱤᱫᱽᱨᱟᱹ ᱫᱚᱠᱚ ᱦᱮᱧᱚᱜ ᱤᱫᱤ ᱠᱚ ᱛᱟᱠᱚᱣᱟ ᱟᱠᱚᱨᱮᱱ ᱜᱤᱫᱽᱨᱟᱹ ᱠᱚ, ᱦᱳᱭ᱾ ᱟᱫᱚ ᱜᱚᱴᱟ ᱫᱟᱬᱟ ᱫᱟᱬᱟ ᱛᱮ ᱫᱟᱨᱮ ᱨᱮᱱᱟᱜ ᱩᱞ ᱞᱮ ᱠᱩᱢᱵᱽᱲᱩᱭ ᱛᱟᱠᱚ ᱛᱟᱦᱮᱸᱫ᱾ ᱟᱨ ᱚᱱᱟ ᱯᱮ ᱟᱹᱠᱷᱨᱤᱧ ᱛᱟᱦᱮᱸᱫ? ᱦᱮᱸ, ᱢᱤᱫᱴᱟᱝ ᱠᱤᱥᱟᱹᱬ ᱢᱮᱱᱟᱭᱟ, ᱩᱱᱠᱩᱣᱟᱜ ᱫᱚ ᱟᱹᱰᱤ ᱜᱟᱱ ᱩᱞ, ᱢᱟᱱᱮ ᱵᱟᱜᱟᱱ ᱨᱮ ᱟᱹᱰᱤ ᱜᱟᱱ ᱩᱞ ᱫᱟᱨᱮ ᱛᱟᱠᱚ᱾ ᱩᱱᱠᱩ ᱫᱚ ᱢᱟᱱᱮ ᱜᱚᱴᱟ ᱡᱷᱟᱹᱱᱴᱤ ᱠᱚ ᱮᱴᱮᱫ ᱠᱟᱜ ᱛᱟᱦᱮᱸᱫ ᱚᱸᱰᱮ᱾ ᱚᱱᱟ ᱡᱷᱟᱹᱱᱴᱤ ᱨᱮ, ᱚᱱᱟ ᱵᱩᱱᱩᱢ ᱫᱷᱟᱨᱮ ᱨᱮ, ᱟᱫᱚ ᱚᱱᱟ ᱵᱩᱱᱩᱢ ᱥᱚᱦᱚ ᱢᱟ ᱵᱟᱠᱚ ᱮᱴᱮᱫᱟ ᱥᱮ, ᱵᱩᱱᱩᱢ ᱢᱟ ᱯᱷᱟᱸᱠᱟ᱾ ᱦᱮᱸ᱾ ᱚᱱᱟ ᱵᱩᱱᱩᱢ ᱨᱮᱢ ᱫᱚᱱ ᱯᱟᱨᱚᱢᱚᱜᱼᱟ᱾ ᱚᱱᱟ ᱨᱮ ᱫᱮᱡ ᱠᱟᱛᱮ, ᱰᱟᱹᱨ ᱨᱮ ᱟᱠᱟ ᱠᱟᱛᱮ, ᱦᱟᱱᱟ ᱫᱷᱟᱨᱮ ᱯᱟᱨᱚᱢ ᱠᱟᱛᱮ, ᱛᱤᱭᱳᱜ ᱠᱟᱛᱮ, ᱵᱩᱨᱟᱹ ᱨᱮ ᱥᱟᱢᱵᱟ, ᱛᱟᱨᱯᱚᱨᱮ ᱱᱟᱣᱟ ᱫᱷᱟᱨᱮᱢ ᱪᱟᱯᱟᱫ ᱡᱟᱣᱨᱟᱭᱟ᱾ ᱢᱟᱹᱨ ᱡᱟ, ᱢᱟᱹᱨ, ᱞᱚᱜᱚᱱ ᱞᱚᱜᱚᱱ ᱦᱟᱞᱟᱝ ᱯᱮ᱾ ᱚᱱᱟ ᱚᱠᱚᱭ ᱵᱟᱨᱭᱟ, ᱚᱠᱚᱭ ᱯᱮᱭᱟ, ᱚᱱᱠᱟ ᱞᱮ ᱤᱫᱤ ᱠᱟᱜᱼᱟ᱾ ᱚᱱᱟ ᱟᱢᱟᱜ ᱢᱚᱛ ᱛᱟᱢ᱾ ᱤᱧᱟᱹᱜ ᱯᱚᱨᱮ ᱚᱱᱟ ᱠᱟᱛᱷᱟᱢ ᱞᱟᱹᱭ ᱠᱮᱜᱼᱟ, ᱤᱧ ᱫᱚᱧ ᱠᱩᱫᱟᱹᱣ ᱦᱚᱪᱚ ᱞᱮᱱᱟ᱾ ᱦᱮᱸ? ᱤᱧ ᱫᱚᱧ ᱠᱩᱫᱟᱹᱣ ᱦᱚᱪᱚ ᱞᱮᱱᱟ ᱯᱮᱲᱟ ᱵᱤᱞᱤ ᱠᱷᱟᱹᱛᱤᱨ᱾ ᱯᱮᱲᱟ ᱵᱤᱞᱤ, ᱚᱠᱟ ᱡᱮ ᱥᱩᱭᱛᱟᱹᱢ ᱵᱤᱞᱤ ᱠᱚᱵᱚᱱ ᱢᱮᱛᱟᱜ ᱠᱟᱱᱟ ᱚᱠᱟ ᱠᱚᱨᱮ, ᱚᱱᱟ ᱯᱮᱲᱟ ᱵᱤᱞᱤ ᱦᱟᱸᱜ ᱛᱤᱭᱩᱜ ᱤᱧ ᱚᱱᱠᱟ ᱜᱮ, ᱤᱧ ᱫᱚᱧ ᱛᱟᱵᱮᱨ ᱵᱚᱞᱚ ᱟᱠᱟᱱᱟ᱾ ᱡᱷᱟᱹᱱᱴᱤ ᱨᱟᱹᱯᱩᱫ ᱟᱛᱮ, ᱞᱟᱛᱟᱨ ᱥᱮᱱ ᱛᱮ, ᱛᱟᱵᱮᱨ ᱟᱛᱮ ᱯᱩᱥᱤ ᱥᱮᱛᱟ ᱞᱮᱠᱟ᱾ ᱵᱚᱞᱚ ᱠᱟᱛᱮ ᱯᱩᱨᱟᱹ ᱵᱤᱞᱤ ᱞᱚᱜᱚᱱ ᱞᱚᱜᱚᱱ ᱠᱚᱭᱚᱜ ᱠᱟᱜ ᱠᱚᱣᱟᱧ, ᱵᱟᱹᱱᱩᱜ ᱠᱚᱣᱟ ᱚᱲᱟᱜ ᱦᱚᱲ᱾ ᱯᱩᱨᱟᱹ ᱛᱤᱭᱩᱜ ᱟᱫᱷᱟ ᱵᱟᱨᱭᱟ ᱯᱮᱭᱟ ᱡᱚᱢ, ᱟᱫᱷᱟ ᱯᱚᱠᱮᱴ ᱠᱚᱨᱮ ᱰᱷᱟᱢᱯᱟ ᱰᱷᱩᱢᱯᱩ ᱥᱟᱢᱵᱟᱣ ᱯᱮᱨᱮᱡ᱾ ᱦᱳᱭ, ᱦᱳᱭ, ᱠᱷᱩᱵ᱾ ᱭᱟ, ᱪᱤᱠᱟᱹᱛᱮ ᱛᱟᱨ ᱩᱱᱤ ᱦᱟᱲᱟᱢᱮ ᱧᱮᱞ ᱧᱟᱢ ᱠᱮᱫᱮᱭᱟ, ᱠᱷᱟᱢᱰᱟᱜ ᱞᱤᱫᱤᱧᱟᱭ, ᱡᱟᱸᱜᱟ ᱨᱮ ᱵᱟᱡᱟᱣ ᱠᱤᱫᱤᱧᱟ, ᱚᱸᱰᱮ ᱠᱷᱚᱡ ᱜᱮ ᱟᱨᱦᱚᱸ ᱛᱟᱵᱮᱨ ᱟᱛᱮᱧ ᱯᱟᱨᱚᱢ ᱮᱱᱛᱮ ᱫᱟᱹᱲ ᱠᱟᱹᱜ ᱟᱹᱧ ᱥᱤᱫᱷᱟᱹ ᱜᱟᱰᱟ ᱥᱮᱫ᱾ ᱜᱟᱰᱟ ᱥᱮᱫ ᱤᱧ ᱫᱟᱹᱲ ᱠᱮᱜᱼᱟ, ᱟᱫᱚ ᱜᱚᱴᱟ ᱚᱲᱟᱜ ᱨᱮ ᱯᱟᱱᱛᱮᱧ ᱠᱟᱱᱟ, ᱚᱠᱟᱭᱮᱱᱟᱭ ᱩᱱᱤ? ᱤᱧ ᱴᱚᱞᱟ ᱨᱮᱢᱟ ᱴᱤᱯᱞᱩ ᱴᱤᱯᱞᱩ ᱠᱚ ᱦᱚᱦᱚᱣᱟᱹᱧᱟ᱾ ᱩᱱᱤ ᱴᱤᱯᱞᱩ ᱚᱠᱟᱭᱮᱱᱟᱭ? ᱠᱩᱢᱵᱽᱲᱩ ᱥᱚᱲᱟ ᱱᱟᱰᱮ ᱤᱭᱟᱹᱢ ᱠᱩᱢᱵᱽᱲᱩᱭᱮᱱ ᱛᱤᱧᱟᱢ ᱵᱟᱲᱜᱮ ᱨᱮ ᱵᱟ᱾ ᱦᱮᱸ᱾ ᱯᱩᱨᱟᱹ ᱠᱩᱫᱟᱹᱣ ᱵᱟᱲᱟ ᱠᱤᱫᱤᱧᱟ᱾ ᱮᱱ ᱦᱤᱞᱳᱜ ᱫᱚ ᱵᱟᱹᱧ ᱦᱮᱡ ᱞᱮᱱᱟ, ᱟᱫᱚ ᱟᱹᱭᱩᱵ ᱩᱛᱟᱹᱨᱤᱧ ᱦᱤᱡᱩᱜ ᱠᱟᱱᱟ ᱵᱚᱛᱚᱨ ᱛᱮ᱾ ᱮ ᱵᱟᱯ, ᱫᱟᱞᱤᱧᱟᱭ ᱯᱟᱞᱮ᱾ ᱫᱟᱞ ᱢᱮ ᱫᱟᱠᱚ, ᱦᱚᱲᱟᱜ ᱠᱩᱢᱵᱽᱲᱩᱭᱤᱡ ᱫᱚ᱾ ᱚᱱᱟ ᱠᱩᱢᱵᱽᱲᱩ ᱟᱨ ᱢᱤᱫᱴᱟᱝ ᱠᱩᱢᱵᱽᱲᱩ ᱛᱟᱦᱮᱸ ᱠᱟᱱᱟ, ᱚᱱᱟ ᱫᱚ ᱦᱟᱭ ᱥᱠᱩᱞ ᱚᱠᱛᱚ, ᱚᱱᱟ ᱫᱚ ᱦᱟᱸᱜ ᱠᱩᱢᱵᱽᱲᱩ ᱫᱚ ᱵᱟᱹᱧ ᱢᱮᱱᱟ, ᱢᱟᱱᱮ ᱫᱟᱞ ᱦᱚᱪᱚ ᱞᱤᱱᱟᱹᱧ ᱪᱮ ᱛᱮᱦᱮᱧ ᱫᱷᱟᱹᱵᱤᱡ ᱵᱟᱹᱧ ᱦᱤᱲᱤᱧ ᱫᱟᱲᱮᱭᱟᱜ ᱠᱟᱱᱟ᱾ ᱟᱪᱪᱷᱟ᱾ ᱡᱟᱦᱟᱸᱭ ᱫᱟᱞ ᱞᱤᱫᱤᱧᱟᱭ ᱩᱱᱤ ᱦᱚᱲ ᱫᱚᱭ ᱜᱚᱡ ᱮᱱᱟᱭ, ᱢᱟᱱᱮ ᱦᱟᱲᱟᱢ ᱮᱱᱛᱮ ᱜᱚᱡ ᱮᱱᱟᱭ᱾ ᱦᱟᱭ ᱥᱠᱩᱞ ᱚᱠᱛᱚ ଷଷ୍ଠ ᱠᱞᱟᱥ ᱪᱮᱫ ᱪᱚᱝ, 6 ᱠᱞᱟᱥ ᱪᱟᱞᱟᱜ ᱠᱟᱱ ᱛᱟᱦᱮᱸᱧ ᱦᱚᱨ ᱫᱷᱟᱨᱮ ᱨᱮ, ᱚᱱᱟ ᱫᱚ ᱱᱚᱲᱜᱚᱡᱟ᱾ ᱱᱚᱲᱜᱚᱡᱟ ᱨᱮ 6 ᱠᱞᱟᱥ ᱤᱧ ᱚᱞᱚᱜ ᱛᱟᱦᱮᱸᱫ ᱦᱟᱭ ᱥᱠᱩᱞ ᱨᱮ᱾ ᱚᱱᱟ ᱦᱚᱨ ᱫᱷᱟᱨᱮ ᱨᱮ ᱥᱚᱥᱚ ᱵᱟᱜᱟᱱ ᱛᱟᱦᱮᱸ ᱠᱟᱱᱟ, ᱵᱤᱞᱤ ᱟᱠᱟᱱᱟ ᱟᱹᱰᱤ ᱡᱳᱨ᱾ ᱟᱹᱰᱤ ᱡᱳᱨ᱾ ᱩᱱ ᱡᱚᱠᱷᱟᱜ ᱫᱚ ᱤᱭᱟᱹ ᱪᱮᱫ ᱪᱚᱝ, ᱚᱲᱟᱜ ᱠᱷᱚᱱ ᱱᱚᱜᱼᱚᱭ ᱡᱮ ᱱᱤᱛ ᱦᱟᱸᱜ ᱡᱮ ᱪᱷᱩᱴᱤ ᱠᱚ ᱯᱟᱲᱟᱜ ᱫᱚ, ᱚᱱᱮ ᱡᱮ ᱪᱷᱩᱴᱤ ᱯᱟᱲᱟᱣᱮᱱ ᱫᱚ, ᱮᱱᱮ ᱤᱱᱠᱟᱹᱱ ᱚᱠᱛᱚ ᱨᱮ, ᱡᱟᱦᱟᱸ ᱛᱤᱱ ᱚᱠᱛᱚ ᱥᱚᱥᱚ ᱠᱚ ᱵᱤᱞᱤᱜᱼᱟ, ᱮᱱᱮ ᱤᱱᱟᱹ ᱚᱠᱛᱚ ᱨᱮ ᱟᱫᱚ ᱦᱟᱸᱜ ᱯᱟᱞᱮ ᱡᱤᱱᱤᱥ ᱯᱚᱛᱚᱨ ᱤᱫᱤ ᱠᱟᱛᱮᱫ ᱦᱟᱸᱜ ᱥᱟᱭᱠᱚᱞ ᱛᱤᱧ ᱪᱟᱞᱟᱜ ᱠᱟᱱᱟ ᱚᱲᱟᱜ᱾ ᱛᱚ ᱮᱠᱞᱟ ᱜᱤᱭᱟᱹᱧ ᱦᱟᱸᱜ᱾ ᱚᱱᱮ ᱚᱱᱠᱟ ᱠᱟᱛᱷᱟ᱾ ᱟᱫᱚ ᱚᱲᱟᱜ ᱤᱧ ᱪᱟᱞᱟᱣᱮᱱ ᱛᱮ, ᱩᱱ ᱡᱚᱠᱷᱟᱜ ᱫᱚ ᱱᱚᱝᱠᱟ ᱦᱩᱭᱩᱜ ᱛᱟᱦᱮᱸᱫ, ᱚᱲᱟᱜ ᱤᱧ ᱪᱟᱞᱟᱜᱼᱟ, ᱥᱟᱭᱠᱚᱞ ᱤᱧ ᱟᱹᱜᱩᱭᱟ, ᱞᱳᱰᱤᱝ ᱟᱹᱧ ᱥᱟᱭᱠᱮᱞ ᱨᱮ, ᱛᱟᱨᱯᱚᱨᱮ ᱟᱨᱦᱚᱸᱧ ᱩᱴᱷᱟᱹᱜᱼᱟ᱾ ᱛᱟᱲᱟᱢ ᱛᱮ ᱚᱲᱟᱜ ᱤᱧ ᱪᱟᱞᱟᱜᱼᱟ ᱢᱟᱲᱟᱝ᱾ ᱦᱮᱸ, ᱦᱮᱸ᱾ ᱥᱟᱭᱠᱮᱞ ᱤᱧ ᱟᱹᱜᱩᱭᱟ, ᱡᱤᱱᱤᱥ ᱯᱚᱛᱚᱨ ᱞᱳᱰ, ᱟᱨᱦᱚᱸ ᱥᱟᱭᱠᱮᱞ ᱛᱮ ᱩᱴᱷᱟᱹᱣ ᱚᱲᱟᱜ, ᱚᱱᱮ ᱚᱱᱠᱟ᱾ ᱜᱟᱹᱰᱤᱭᱟᱱ ᱠᱚᱢᱟ ᱵᱷᱟᱴᱟ ᱠᱟᱹᱢᱤ ᱥᱮ᱾ ᱡᱚᱛᱚ᱾ ᱟᱫᱚ ᱚᱱᱠᱟ ᱜᱮ ᱟᱫᱚ ᱥᱚᱥᱚᱧ ᱧᱮᱞ ᱠᱮᱜᱼᱟ, ᱞᱚᱵᱽ ᱜᱤᱧ ᱵᱩᱡᱷᱟᱹᱣ ᱠᱮᱜᱼᱟ, ᱟᱫᱚ ᱦᱟᱸᱜ ᱡᱚᱡᱚᱢᱤᱧ ᱟᱬᱜᱚ ᱟᱠᱟᱱᱟ᱾ ᱚᱠᱟ ᱠᱷᱚᱡ ᱛᱟᱨ ᱩᱱᱤ ᱢᱟᱹᱞᱤᱠᱮ ᱛᱟᱦᱮᱸ ᱠᱟᱱᱟ, ᱫᱟᱞᱮ ᱫᱟᱞ ᱠᱤᱫᱤᱧᱟᱭ ᱰᱟᱹᱝᱨᱤ ᱞᱮᱠᱟ, ᱛᱟᱞᱟ ᱫᱮᱭᱟ ᱨᱤᱧ ᱛᱟᱵᱮᱨ ᱜᱚᱫ ᱮᱱ ᱫᱚ᱾ ᱵᱟᱯ, ᱩᱱᱟᱹᱜ ᱡᱳᱨ? ᱟᱹᱰᱤ ᱢᱟᱱᱮ ᱫᱟᱲᱮ ᱡᱳᱨ ᱛᱮ ᱯᱟᱜᱽᱞᱟ ᱧᱚᱜ ᱜᱮᱭᱟᱭ ᱩᱱᱤ ᱫᱚ᱾ ᱜᱤᱫᱽᱨᱟᱹ ᱟᱨ ᱩᱱᱤ ᱢᱟ ᱥᱮᱬᱟ ᱦᱚᱲ᱾ ᱠᱟᱹᱭ ᱠᱩᱭ ᱵᱟᱲᱟᱭᱱᱟᱹᱧ, ᱟᱫᱚ ᱵᱷᱟᱹᱜᱤ ᱢᱤᱫ ᱫᱟᱞ ᱜᱩᱲᱫᱟᱹᱣ ᱠᱟᱛᱮᱱ ᱟᱫᱚ ᱨᱚᱦᱮᱫ ᱮ ᱪᱷᱩᱴᱟᱹᱣ ᱟᱠᱟᱱᱟᱭ, ᱵᱩᱡᱷᱟᱹᱣ᱾ ᱟᱪᱪᱷᱟ, ᱟᱪᱪᱷᱟ᱾ ᱚᱱᱟᱧ ᱵᱟᱧᱪᱟᱣᱮᱱᱟ, ᱚᱱᱟ ᱨᱚᱦᱮᱫ ᱚᱠᱛᱚ ᱨᱮ ᱟᱫᱚᱧ ᱫᱟᱹᱲ ᱠᱮᱜᱼᱟ᱾ ᱟᱪᱪᱷᱟ, ᱥᱮᱠᱚᱞ ᱠᱚ ᱥᱟᱵ ᱠᱟᱛᱮᱧ ᱫᱟᱹᱲ ᱠᱮᱜᱼᱟ᱾ ᱵᱟᱭ ᱨᱚᱦᱮᱫ ᱠᱮ ᱠᱷᱟᱱ ᱡᱩᱫᱤ ᱫᱟᱞ ᱜᱮ ᱠᱚᱱᱴᱤᱱᱤᱭᱩ ᱪᱟᱹᱞᱩ ᱠᱮᱜᱼᱟ, ᱫᱟᱞ ᱜᱚᱡ ᱠᱤᱧᱟᱹ ᱤᱧ ᱫᱚ, ᱤᱧ ᱫᱚ᱾ ᱱᱤᱛᱚᱜ ᱪᱟᱹᱞᱩ ᱟᱠᱟᱱᱟ ᱜᱚᱡ ᱠᱚ ᱵᱟ ᱥᱮ? ᱦᱮᱸ, ᱢᱟᱱᱮ ᱥᱚᱥᱚ ᱵᱟᱜᱟᱱ, ᱥᱚᱥᱚ ᱡᱚᱢ ᱠᱷᱟᱹᱛᱤᱨ ᱠᱚ ᱫᱟᱞ ᱞᱤᱫᱤᱧᱟ, ᱚᱱᱟ ᱵᱟᱹᱧ ᱦᱤᱲᱤᱧ ᱫᱟᱲᱮᱭᱟᱜ ᱠᱟᱱᱟ᱾ ᱤᱱᱟᱹ ᱯᱚᱨᱮ ᱛᱚᱨᱡᱚᱢᱟ ᱱᱮᱛᱟᱨ ᱱᱮᱛᱟᱨᱤᱧ ᱦᱟᱛᱟᱣ ᱵᱟᱲᱟ ᱠᱮᱜᱼᱟ, ᱩᱱᱤ ᱦᱟᱲᱟᱢ ᱫᱚᱭ ᱜᱚᱡ ᱮᱱᱟᱭ ᱟᱹᱰᱤ ᱫᱤᱱ ᱨᱮ, ᱦᱟᱲᱟᱢ ᱠᱟᱛᱮᱫ ᱜᱮ᱾ ᱟᱪᱪᱷᱟ᱾ ᱩᱱ ᱡᱚᱠᱷᱟᱜ ᱦᱚᱸ ᱦᱟᱲᱟᱢ ᱧᱚᱜ ᱮ ᱛᱟᱦᱮᱸ ᱠᱟᱱᱟ, ᱩᱱ ᱡᱚᱠᱷᱟᱜ ᱫᱚ 50 ᱜᱟᱱ ᱯᱟᱞᱮ᱾ ᱟᱨ 60 ᱜᱟᱱ ᱵᱚᱪᱷᱚᱨ ᱯᱚᱨᱮ ᱫᱚᱭ ᱜᱚᱡ ᱮᱱᱟᱭ ᱯᱟᱞᱮ᱾ ᱚᱱᱟ ᱢᱤᱫᱴᱟᱝ ᱛᱮᱦᱮᱧ ᱫᱷᱟᱹᱵᱤᱡ ᱵᱟᱹᱧ ᱦᱤᱲᱤᱧ ᱫᱟᱲᱮᱭᱟᱜᱼᱟ᱾ ᱚᱱᱟ ᱫᱚ ᱦᱟᱸᱜ ᱠᱩᱢᱵᱽᱲᱩ ᱛᱮ ᱪᱟᱞᱟᱣᱮᱱᱟ᱾ ᱟᱪᱪᱷᱟ, ᱨᱮᱸᱜᱮᱡ ᱠᱟᱛᱷᱟ ᱡᱩᱫᱤ ᱨᱚᱯᱚᱲ ᱦᱩᱭᱩᱜᱼᱟ ᱱᱚᱰᱮ, ᱨᱮᱸᱜᱮᱡ ᱢᱟ ᱤᱧ ᱫᱚ ᱜᱤᱫᱽᱨᱟᱹ ᱨᱮᱫᱚ ᱯᱮᱱᱴ ᱫᱚ ᱱᱚᱜᱼᱚ ᱱᱚᱝᱠᱟ ᱜᱚᱦᱚᱲ ᱠᱟᱛᱮᱫ ᱯᱟᱸᱠ ᱠᱟᱛᱮ ᱤᱧ ᱦᱚᱨᱚᱜ ᱛᱟᱦᱮᱸᱜᱼᱟ, ᱵᱩᱛᱟᱹᱢ ᱠᱚ ᱦᱩᱠ ᱠᱚᱢᱟ ᱵᱟᱹᱱᱩᱜ᱾ ᱟᱢ ᱫᱚ ᱢᱟᱱᱮ ᱱᱚᱝᱠᱟ ᱜᱚᱦᱚᱲ ᱠᱟᱛᱮ ᱵᱟᱝ? ᱦᱳᱭ, ᱦᱳᱭ᱾ ᱤᱧ ᱫᱚ ᱜᱤᱫᱽᱨᱟᱹ ᱨᱮᱫᱚ ᱚᱠᱟ ᱞᱮᱠᱟᱧ ᱦᱚᱨᱚᱜ ᱛᱟᱦᱮᱸᱫ ᱯᱮᱱᱴ ᱤᱧ ᱞᱟᱹᱭ ᱟᱯᱮ ᱛᱟᱵᱚᱱᱟ᱾ ᱤᱧ ᱫᱚ ᱜᱤᱫᱽᱨᱟᱹ ᱨᱮᱫᱚ ᱰᱚᱨᱟ ᱠᱤᱧᱟ ᱠᱚ ᱥᱮ, ᱚᱱᱟ ᱥᱩᱛᱟᱹᱢ ᱰᱚᱨᱟ᱾ ᱦᱳᱭ, ᱦᱳᱭ᱾ ᱥᱩᱛᱟᱹᱢ ᱛᱮ ᱚᱱᱟ ᱛᱮᱠᱚ ᱵᱮᱫᱷᱟᱣ ᱠᱟᱢᱟ᱾ ᱦᱳᱭ᱾ ᱚᱱᱟ ᱨᱮ ᱚᱱᱟ ᱯᱮᱱᱴ ᱫᱚ ᱚᱠᱚᱭ ᱠᱚᱣᱟᱜ ᱚᱱᱟ ᱦᱚᱸ, ᱡᱟᱦᱟᱸᱭ ᱠᱤᱥᱟᱹᱬ ᱠᱤᱥᱟᱹᱬ ᱚᱲᱟᱜ ᱨᱮ ᱱᱟᱥᱮᱱᱟᱜ ᱢᱟᱱᱮ ᱠᱤᱥᱟᱹᱬ ᱛᱟᱦᱮᱸ ᱠᱚᱜᱼᱟ᱾ ᱠᱚᱭ ᱠᱟᱛᱮ? ᱠᱚᱭ ᱠᱟᱛᱮ᱾ ᱢᱟᱱᱮ ᱚᱱᱟ ᱫᱚ ᱩᱱᱠᱩᱣᱟᱜ ᱵᱟᱹᱨᱜᱤᱞ, ᱜᱤᱰᱤ ᱠᱟᱜᱼᱟ ᱠᱚ᱾ ᱜᱤᱰᱤ ᱠᱟᱜᱼᱟ ᱠᱚ᱾ ᱟᱪᱪᱷᱟ᱾ ᱚᱱᱟᱢ ᱦᱟᱞᱟᱝ ᱟᱹᱜᱩᱭᱟ? ᱡᱚᱠᱷᱚᱱᱤᱧ ᱧᱮᱞ ᱠᱮᱫ ᱠᱚᱣᱟ ᱜᱤᱰᱤ, ᱟᱫᱚᱞᱮ ᱪᱟᱞᱟᱜ ᱛᱮᱞᱮ ᱵᱟᱪᱷᱟᱣ ᱡᱚᱝᱟᱜᱼᱟ ᱡᱮ ᱡᱟᱦᱟᱸ ᱯᱮᱱᱴ᱾ ᱚ, ᱢᱟᱱᱮ ᱦᱟᱹᱱᱠᱩᱣᱟᱜ ᱢᱟ, ᱩᱱᱠᱩ ᱢᱟᱠᱚ ᱨᱤᱡᱮᱠᱴ ᱠᱮᱜᱼᱟ, ᱦᱳᱭ, ᱦᱳᱭ᱾ ᱜᱤᱰᱤ ᱠᱮᱜᱼᱟ ᱠᱚ᱾ ᱚᱱᱟ ᱦᱚᱸ ᱤᱭᱩᱡᱽ ᱪᱟᱵᱟ ᱠᱟᱛᱮ ᱚᱠᱟ ᱠᱚ ᱵᱷᱩᱜᱟᱹᱜ ᱠᱚᱜᱼᱟ, ᱚᱠᱟ ᱠᱚ ᱪᱩᱴᱭᱟᱹ ᱠᱚ ᱜᱮᱨ ᱠᱟᱜᱼᱟ᱾ ᱟᱫᱚ ᱱᱚᱜᱼᱚᱭ ᱱᱮᱛᱟᱨ ᱡᱟᱦᱟᱸ ᱞᱮᱠᱟ ᱵᱟᱢ ᱠᱩᱥᱤᱭᱟᱜᱼᱟ, ᱟᱢ ᱪᱟᱯᱟᱫ ᱜᱤᱰᱤᱭᱮᱜ ᱟᱢ᱾ ᱚᱱᱠᱟ ᱜᱮ, ᱚᱱᱠᱟ ᱜᱮᱠᱚ ᱜᱤᱰᱤ ᱠᱮᱜᱼᱟ᱾ ᱦᱟᱱᱟᱢ ᱵᱟᱪᱷᱟᱣ ᱡᱚᱝᱟᱜ ᱠᱟᱛᱮ ᱟᱫᱚ ᱦᱩᱭ ᱢᱟ ᱵᱟᱝ ᱦᱩᱭᱩᱜᱼᱟ ᱥᱮ, ᱰᱷᱤᱞᱟᱹᱜ ᱟᱢ ᱢᱟᱨᱟᱝ ᱦᱚᱲᱟᱜ ᱢᱟ᱾ ᱟᱫᱚ ᱚᱱᱟ ᱥᱩᱛᱟᱹᱢ ᱰᱚᱨᱟ ᱨᱮ ᱦᱟᱱᱛᱮ ᱱᱟᱛᱮ ᱱᱚᱝᱠᱟ ᱠᱟᱛᱮ ᱜᱚᱴᱟ ᱨᱮᱵᱮᱫ᱾ ᱜᱚᱴᱟ ᱱᱟᱛᱮ ᱫᱚᱠᱛᱟᱢ ᱴᱷᱮᱢᱟ ᱠᱟᱜ ᱞᱮᱠᱟ᱾ ᱜᱚᱴᱟ ᱨᱮᱰᱮᱫ ᱯᱟᱨᱚᱢ, ᱛᱟᱨᱯᱚᱨᱮ ᱚᱱᱟ ᱥᱟᱹᱢᱤᱡ ᱠᱚ ᱛᱟᱦᱮᱱ ᱛᱟᱠᱚᱣᱟ, ᱚᱱᱟ ᱠᱚ ᱱᱟᱛᱮ ᱨᱮ ᱜᱟᱹᱴ᱾ ᱟᱪᱪᱷᱟ, ᱟᱪᱪᱷᱟ᱾ ᱚᱱᱠᱟ ᱜᱟᱹᱴ ᱜᱚᱴᱟ ᱜᱟᱹᱴ ᱵᱟᱲᱟ ᱠᱟᱛᱮ᱾ ᱟᱫᱚ ᱚᱱᱟ ᱦᱚᱨᱚᱜ ᱠᱟᱛᱮ ᱜᱚᱴᱟᱢ ᱫᱟᱬᱟ ᱵᱟᱲᱟᱭᱟ᱾ ᱫᱟᱬᱟ ᱵᱟᱲᱟᱭᱟ᱾ ᱜᱚᱴᱟ ᱥᱤᱛᱩᱝ᱾ ᱤᱧ ᱫᱚ ᱚᱱᱟ ᱯᱮᱱᱴ ᱠᱚᱫᱚ ᱚᱱᱠᱟ ᱠᱟᱛᱮᱧ ᱦᱚᱨᱚᱜ ᱛᱟᱦᱮᱸᱫ᱾ ᱟᱨ ᱢᱤᱫᱴᱟᱝ ᱜᱤᱫᱽᱨᱟᱹ ᱡᱚᱠᱷᱟᱜᱟᱜ ᱤᱧ ᱩᱭᱦᱟᱹᱨ ᱠᱟᱜᱼᱟ, ᱫᱟᱠᱟ ᱡᱚᱢ᱾ ᱠᱷᱩᱵ ᱨᱮᱸᱜᱮᱡ ᱥᱮ᱾ ᱟᱫᱚ ᱵᱟᱵᱟ ᱢᱟ ᱵᱷᱟᱴᱟ ᱠᱟᱹᱢᱤ ᱪᱟᱞᱟᱜ ᱛᱟᱦᱮᱸᱜ ᱟᱭ᱾ ᱟᱫᱚ ᱨᱮᱸᱜᱮᱡ ᱦᱟᱨᱠᱮᱛ ᱱᱚᱰᱮ ᱤᱧ ᱢᱟ ᱥᱠᱩᱞ ᱠᱷᱟᱹᱛᱤᱨ ᱠᱚ ᱵᱟᱹᱜᱤ ᱦᱚᱴᱚᱧ ᱛᱟᱦᱮᱸᱜᱼᱟ᱾ ᱢᱤᱫᱴᱟᱝ ᱚᱲᱟᱜ ᱨᱮ ᱢᱤᱫ ᱫᱤᱱᱤᱧ ᱵᱚᱞᱚᱭᱮᱱ ᱛᱮ ᱰᱷᱟᱠᱚᱲᱤᱧ ᱚᱪᱚᱜ ᱠᱮᱜᱼᱟ, ᱫᱟᱠᱟᱧ ᱧᱟᱢ ᱠᱮᱜᱼᱟ, ᱢᱮᱱᱟᱜ ᱠᱟᱜᱼᱟ᱾ ᱦᱚᱲ ᱫᱚ ᱵᱟᱠᱚ ᱛᱟᱦᱮᱸ ᱠᱟᱱᱟ᱾ ᱦᱳᱭ, ᱮᱴᱟᱜ ᱦᱚᱲ᱾ ᱤᱧ ᱞᱟᱫ ᱵᱟᱫ ᱚᱱᱟ ᱰᱟᱦᱟᱸᱰᱟ ᱨᱮᱜᱤᱧ ᱡᱚᱢ ᱠᱮᱜᱼᱟ᱾ ᱦᱮᱸ᱾ ᱚᱱᱟ ᱨᱮᱜᱮ ᱰᱤᱯᱪᱟᱹ ᱫᱚ ᱞᱚᱜᱚᱱ ᱨᱮᱫᱚ᱾ ᱦᱮᱸ, ᱦᱮᱸ᱾ ᱞᱚᱜᱚᱱᱤᱧ ᱡᱚᱢ ᱵᱟᱲᱟ ᱠᱮᱫ ᱛᱮ, ᱡᱚᱢ ᱵᱟᱲᱟ ᱠᱟᱛᱮᱫ ᱟᱨᱤᱧ ᱩᱴᱷᱟᱹᱣᱱᱟ, ᱫᱟᱹᱲ ᱠᱮᱜ ᱟᱹᱧ᱾ ᱟᱨᱦᱚᱸ ᱢᱤᱫᱴᱮᱱ ᱠᱟᱛᱷᱟ ᱠᱚ ᱞᱟᱹᱭ ᱵᱟᱲᱟᱭᱟ, ᱢᱟ, ᱥᱩᱠᱨᱤ ᱠᱟᱹᱴᱷᱩᱣᱟᱹ ᱥᱮ ᱥᱮᱛᱟ ᱠᱟᱹᱴᱷᱩᱣᱟᱹ ᱨᱮ ᱢᱤᱫ ᱫᱮᱠᱷᱟᱢ ᱡᱚᱢ ᱟᱫᱚ ᱡᱤᱱᱤᱥ ᱦᱩᱭᱩᱜ ᱠᱟᱱᱟ, ᱚᱱᱮ ᱡᱮᱧ ᱡᱚᱢ ᱠᱮᱫ ᱫᱚ, ᱦᱮᱸ᱾ ᱴᱷᱤᱠᱟᱹ ᱠᱤᱫᱤᱧᱟ ᱠᱚ ᱚᱸᱰᱮ᱾ ᱟᱪᱪᱷᱟ, ᱟᱪᱪᱷᱟ᱾ ᱴᱷᱤᱠᱟᱹ ᱠᱤᱫᱤᱧ ᱠᱷᱟᱱ ᱠᱚ, ᱤᱱᱟᱹ ᱯᱚᱨᱮ ᱩᱱᱠᱩ ᱚᱲᱟᱜ ᱦᱚᱲ ᱠᱚ ᱥᱚᱛᱚᱨᱠᱚᱭᱮᱱᱟ, ᱱᱩᱭ ᱨᱚᱦᱮᱫ ᱠᱤᱫᱤᱧᱟ ᱠᱚ, ᱦᱮᱸ᱾ "ᱦᱮ, ᱠᱩᱢᱵᱽᱲᱩᱭ ᱛᱟᱞᱮᱭᱟᱢ ᱫᱟᱠᱟ ᱵᱟ?" ᱟᱫᱚ ᱚᱸᱰᱮ ᱠᱷᱚᱱ ᱟᱫᱚ ᱤᱱᱟᱹ ᱯᱚᱨᱮ ᱫᱚ ᱵᱟᱹᱧ ᱠᱩᱢᱵᱽᱲᱩ ᱞᱮᱜᱼᱟ᱾ ᱟᱫᱚ ᱪᱮᱫ ᱤᱧ ᱪᱤᱠᱟᱹ ᱠᱮᱜᱼᱟ? ᱟᱨᱦᱚᱸ ᱦᱟᱨᱠᱮᱛ᱾ ᱢᱤᱫ ᱫᱤᱱ, ᱚᱱᱮ ᱡᱮ ᱥᱩᱠᱨᱤ ᱠᱚᱠᱚ ᱮᱢᱟ ᱠᱚᱫᱚ, ᱟᱫᱚ ᱥᱩᱠᱨᱤ ᱮᱢ ᱫᱩᱞ ᱦᱩᱭ ᱠᱟᱛᱮ ᱥᱩᱠᱨᱤ ᱠᱚ ᱦᱚᱦᱚ ᱟᱠᱚᱣᱟ, "ᱚᱸᱰᱨᱚ, ᱚᱸᱰᱨᱚ, ᱚᱸᱰᱨᱚ", ᱫᱟᱬᱟᱱ ᱠᱚ ᱪᱟᱞᱟᱣ ᱠᱚᱜᱼᱟ ᱥᱮ᱾ ᱩᱱᱤ ᱦᱚᱦᱚ ᱵᱟᱲᱟ ᱛᱮ ᱟᱫᱚ ᱦᱟᱸᱜ ᱩᱱᱤ ᱫᱩᱞ ᱦᱩᱭ ᱠᱟᱛᱮ ᱢᱟ ᱮᱴᱟᱜ ᱥᱮᱱᱮ ᱪᱟᱞᱟᱜᱼᱟᱭ, ᱱᱩᱭ ᱫᱩᱞᱤᱡ ᱢᱟ᱾ ᱦᱚᱦᱚ᱾ ᱥᱩᱠᱨᱤ ᱦᱤᱡᱩᱜ ᱢᱟᱲᱟᱝ ᱨᱮ ᱟᱫᱚ ᱤᱧ ᱡᱚᱢ ᱜᱤᱧ ᱪᱷᱩᱴᱟᱹᱣ ᱠᱚᱜᱼᱟ ᱥᱩᱠᱨᱤᱭᱟᱜ᱾ ᱵᱩᱡᱷᱟᱹᱣ? ᱞᱟᱠᱚᱵ ᱤᱧ ᱪᱷᱩᱴᱟᱹᱣ ᱠᱮᱜᱼᱟ᱾ ᱟᱫᱚ ᱱᱟᱛᱮ ᱢᱟ ᱨᱮᱸᱜᱮᱡ ᱛᱮ ᱢᱮᱱᱟᱢ ᱫᱚ᱾ ᱦᱮᱸ, ᱦᱮᱸ᱾ ᱟᱫᱚ ᱤᱧ ᱛᱤᱱᱟᱹᱜ ᱨᱮᱸᱜᱮᱡ ᱠᱟᱹᱫᱤᱧᱟ ᱚᱱᱟ ᱫᱚ ᱤᱧ ᱜᱤᱧ ᱵᱟᱲᱟᱭᱟ᱾ ᱧᱮᱧᱮᱞ ᱦᱚᱲ ᱫᱚᱭ ᱵᱟᱲᱟᱭᱟ? ᱟᱫᱚ ᱛᱟᱭᱚᱢ ᱵᱤᱫᱟᱹᱞ ᱫᱚᱠᱚ ᱧᱮᱞ ᱵᱟᱲᱟ ᱠᱤᱫᱤᱧ ᱠᱷᱟᱱ ᱥᱩᱠᱨᱤ ᱠᱟᱹᱴᱷᱩᱣᱟᱹ ᱠᱚᱨᱮ ᱡᱚᱢ ᱟᱨ ᱫᱟᱠᱟ ᱠᱚ ᱠᱩᱢᱵᱽᱲᱩ᱾ ᱟᱫᱚ ᱠᱚ ᱢᱤᱛᱟᱹᱧ ᱠᱟᱱᱟ, "ᱵᱟᱹᱵᱩ, ᱟᱨ ᱟᱢ ᱢᱟ ᱱᱚᱜᱼᱚᱭ ᱱᱚᱝᱠᱟ, ᱟᱢ ᱵᱟᱵᱟ ᱦᱚᱸ ᱵᱷᱟᱴᱟ ᱠᱟᱹᱢᱤ ᱨᱮ, ᱟᱢ ᱟᱭᱳ ᱦᱚᱸ, ᱩᱱᱠᱩ ᱠᱚ ᱵᱷᱟᱴᱟ ᱠᱟᱹᱢᱤ ᱠᱚᱨᱮ ᱥᱮ ᱚᱠᱟ ᱠᱚᱨᱮ ᱥᱮ ᱵᱟᱹᱧ ᱴᱷᱤᱠᱟᱹᱭᱟ", ᱵᱩᱡᱷᱟᱹᱣ᱾ ᱤᱧ ᱵᱟᱵᱟ ᱦᱚᱸ ᱢᱤᱥᱛᱨᱤ ᱵᱷᱟᱴᱟ ᱠᱟᱹᱢᱤ᱾ ᱟᱫᱚ ᱤᱧ ᱠᱚ ᱢᱤᱛᱟᱹᱧ ᱠᱟᱱᱟ, "ᱦᱤᱡᱩᱜ ᱢᱮ", ᱟᱫᱚ ᱦᱚᱦᱚ ᱠᱟᱛᱮᱫ ᱠᱚ ᱤᱢᱟᱹᱧ ᱛᱟᱦᱮᱸᱜᱼᱟ ᱡᱚᱢᱟᱜ᱾ ᱢᱟᱱᱮ ᱢᱤᱫᱴᱟᱝ ᱠᱟᱛᱷᱟ ᱵᱮᱥᱤᱧ ᱵᱩᱡᱷᱟᱹᱣᱟ᱾ ᱦᱮᱸ᱾ ᱟᱞᱟᱝ ᱫᱚ ᱵᱟᱱᱟ ᱦᱚᱲ ᱵᱷᱟᱴᱟ ᱠᱟᱹᱢᱤ ᱵᱟᱞᱟ ᱨᱮᱱ ᱜᱤᱫᱽᱨᱟᱹ᱾ ᱢᱟᱱᱮ ᱯᱩᱨᱟᱹ ᱥᱚᱢᱟᱱ᱾ ᱥᱚᱢᱟᱱ᱾ ᱯᱩᱨᱟᱹ ᱥᱚᱢᱟᱱ ᱥᱤᱪᱩᱭᱮᱥᱚᱱ᱾ ᱤᱧ ᱵᱟᱵᱟ ᱦᱚᱸ ᱵᱷᱟᱴᱟ ᱠᱟᱹᱢᱤ ᱢᱤᱥᱛᱨᱤ, ᱱᱩᱭ ᱟᱡ ᱵᱟᱵᱟ ᱦᱚᱸ ᱵᱷᱟᱴᱟ ᱠᱟᱹᱢᱤ ᱵᱷᱟᱴᱟ ᱠᱟᱹᱢᱤ ᱨᱮᱱᱟᱜ ᱢᱤᱫᱴᱟᱝ ᱤᱧ ᱟᱭᱳ ᱦᱚᱸ ᱤᱴᱟᱹ ᱫᱤᱯᱤᱞ ᱵᱟᱞᱟ, ᱱᱩᱭ ᱟᱡ ᱟᱭᱳ ᱦᱚᱸ ᱤᱧ ᱟᱭᱳ ᱫᱚ ᱯᱩᱨᱟᱹ ᱨᱮᱥ ᱠᱚᱨᱮ ᱫᱟᱲᱮ ᱞᱮᱱᱟ, ᱩᱱᱟᱹᱜ ᱢᱟᱱᱮ ᱤᱴᱟᱹ ᱫᱤᱯᱤᱞ 12 ᱴᱤ ᱤᱴᱟᱹ ᱫᱤᱯᱤᱞ ᱠᱟᱛᱮ, ᱟᱪᱪᱷᱟ᱾ ᱫᱟᱹᱲ ᱠᱟᱛᱮ᱾ ᱵᱷᱟᱴᱟ ᱠᱟᱹᱢᱤ ᱨᱮᱱᱟᱜ ᱡᱟᱭᱜᱟ ᱠᱚᱧ ᱩᱭᱦᱟᱹᱨ ᱠᱟᱜᱼᱟ᱾ ᱤᱧᱟᱹᱜ ᱢᱤᱫᱴᱟᱝ ᱡᱟᱭᱜᱟ, ᱚᱱᱟ ᱦᱚᱸ ᱟᱹᱰᱤ ᱤᱢᱯᱚᱨᱴᱮᱱᱴ ᱯᱚᱭᱮᱱᱴ ᱜᱮᱭᱟ, ᱫᱚᱢᱫᱚᱢ᱾ ᱢᱤᱫᱴᱟᱝ ᱡᱟᱭᱜᱟ ᱵᱮᱝᱜᱚᱞ ᱨᱮ ᱢᱮᱱᱟᱜᱼᱟ, ᱫᱚᱢᱫᱚᱢ, ᱫᱚᱢᱫᱚᱢ᱾ ᱠᱳᱞᱠᱟᱛᱟ ᱥᱮᱫ ᱨᱮ ᱚᱱᱟ ᱫᱚ ᱢᱮᱱᱟᱜᱼᱟ᱾ ᱟᱪᱪᱷᱟ, ᱩᱱ ᱡᱷᱟᱹᱞ? ᱦᱚᱸ, ᱩᱱ ᱡᱷᱟᱹᱞᱮ ᱤᱫᱤ ᱞᱤᱫᱤᱧᱟᱭ ᱤᱧ ᱵᱟᱵᱟ᱾ ᱤᱫᱤ ᱞᱮ ᱜᱷᱚᱲᱟ ᱠᱟᱹᱧᱟᱭ ᱤᱧ ᱫᱚ᱾ ᱤᱫᱤ ᱞᱤᱫᱤᱧᱟᱭ ᱵᱷᱟᱴᱟ ᱠᱟᱹᱢᱤ᱾ ᱚᱱᱟ ᱫᱚᱢᱫᱚᱢ ᱨᱮ, ᱚᱱᱟ ᱵᱟᱡᱟᱨ ᱨᱮ, ᱚᱱᱟ ᱫᱚ ᱱᱮᱛᱟᱨ ᱦᱮᱱᱟᱜᱼᱟ ᱥᱮ ᱧᱩᱛᱩᱢ ᱠᱚᱠᱚ ᱵᱚᱫᱚᱞ ᱠᱮᱜᱼᱟ, ᱵᱟᱹᱧ ᱵᱟᱲᱟᱭᱟ, ᱠᱳᱞᱠᱟᱛᱟ ᱥᱮᱫᱟᱜ ᱫᱚᱢᱫᱚᱢ᱾ ᱡᱩᱫᱤ ᱳᱭᱮᱥᱴ ᱵᱮᱝᱜᱚᱞ ᱠᱷᱚᱡ, ᱵᱮᱝᱜᱚᱞ ᱠᱷᱚᱡ ᱚᱠᱚᱭ ᱠᱚᱯᱮ ᱧᱮᱞᱮᱜᱼᱟ ᱱᱚᱣᱟ ᱵᱷᱤᱰᱤᱭᱳ, ᱫᱚᱢᱫᱚᱢ ᱡᱟᱭᱜᱟ ᱦᱮᱱᱟᱜ ᱠᱟᱜᱼᱟ ᱥᱮ ᱵᱟᱝᱟ, ᱤᱧ ᱵᱟᱹᱧ ᱴᱷᱤᱠᱟᱹᱭᱮᱜᱼᱟ, ᱚᱱᱟ ᱥᱮᱫᱟᱭᱟᱜ ᱠᱟᱛᱷᱟ ᱥᱮ᱾ ᱛᱚ ᱠᱚᱢᱮᱱᱴ ᱛᱟᱵᱚᱱ ᱯᱮ, ᱫᱚᱢᱫᱚᱢ ᱡᱟᱭᱜᱟ ᱦᱮᱱᱟᱜᱼᱟ ᱥᱮ ᱵᱟᱝᱟ, ᱥᱮ ᱚᱱᱟ ᱧᱩᱛᱩᱢ ᱵᱚᱫᱚᱞ ᱟᱠᱟᱱᱟ, ᱚᱱᱟ ᱠᱚ ᱠᱚᱢᱮᱱᱴ ᱛᱟᱵᱚᱱ ᱯᱮ᱾ ᱟᱫᱚ ᱤᱧ ᱫᱚ ᱚᱱᱮ ᱡᱟᱦᱟᱸᱭ ᱜᱮ ᱞᱟᱹᱰᱩᱭ ᱫᱮᱠᱷᱟᱣ ᱫᱤᱧᱟᱭ, ᱩᱱᱤ ᱥᱟᱞᱟᱜ ᱜᱤᱧ ᱩᱴᱷᱟᱹᱭᱮᱱᱟ᱾ ᱢᱤᱫᱴᱟᱝ ᱦᱚᱲ ᱢᱟ ᱟᱡᱤᱡ ᱜᱤᱫᱽᱨᱟᱹ ᱞᱟᱹᱰᱩᱭ ᱮᱢᱟᱭ ᱠᱟᱱ ᱛᱟᱦᱮᱸᱫ, ᱪᱤᱠᱟᱹᱛᱮ ᱟᱨ ᱤᱧ ᱵᱟᱵᱟᱭ ᱞᱟᱹᱭ ᱵᱟᱲᱟᱭᱟᱭ᱾ ᱤᱧ ᱵᱟᱵᱟ ᱢᱟ ᱵᱚᱸᱜᱟ ᱛᱟᱞᱟᱭᱮᱱᱟᱭ 2017 ᱨᱮ, ᱱᱤᱛ ᱢᱟ ᱦᱟᱸᱜ ᱵᱟᱹᱱᱩᱜ ᱮᱭᱟ᱾ ᱟᱫᱚ ᱩᱱᱤ ᱦᱚᱲ ᱟᱫᱚᱧ ᱯᱟᱸᱡᱟ ᱠᱟᱫᱮᱭᱟ᱾ ᱟᱢ ᱵᱟᱵᱟ ᱵᱷᱟᱹᱵᱤ ᱠᱟᱛᱮ? ᱤᱧ ᱵᱟᱵᱟ ᱵᱷᱟᱹᱵᱤ ᱠᱟᱛᱮ ᱦᱟᱹᱱᱤᱭᱟᱜ ᱛᱤᱧ ᱥᱟᱵ ᱟᱠᱟᱱ ᱛᱮ, ᱟᱫᱚ ᱞᱟᱹᱰᱩᱧ ᱧᱮᱞ ᱠᱟᱜᱼᱟ ᱩᱱᱤ ᱴᱷᱮᱡ ᱢᱮᱱᱟᱜ, ᱯᱩᱨᱟᱹᱧ ᱯᱟᱸᱡᱟ ᱠᱟᱫᱮᱭᱟ᱾ ᱵᱟᱯᱟ, ᱤᱧ ᱵᱟᱵᱟ ᱢᱟᱭ ᱯᱟᱱᱛᱮ ᱵᱟᱲᱟᱧ ᱠᱟᱱᱟ, ᱦᱟᱱᱮ ᱠᱤᱪᱷᱩ ᱥᱚᱢᱚᱭ ᱯᱚᱨᱮ ᱧᱮᱞᱤᱧ ᱠᱟᱱᱟᱭ, ᱦᱟᱹᱱᱤ ᱟᱨ ᱢᱤᱫ ᱦᱚᱲ ᱥᱟᱞᱟᱜ ᱤᱧ ᱩᱴᱷᱟᱹᱜ ᱠᱟᱱᱟ᱾ ᱦᱮᱸ, ᱦᱮᱸ᱾ ᱵᱷᱟᱜᱽᱭᱚ ᱵᱮᱥ ᱚᱸᱰᱮ ᱤᱧ ᱵᱟᱵᱟᱭ ᱟᱹᱜᱩ ᱨᱩᱣᱟᱹᱲ ᱠᱤᱫᱤᱧᱟᱭ, ᱟᱨ ᱵᱟᱠᱷᱟᱡ ᱫᱚ ᱤᱧ ᱫᱚ ᱚᱱᱟ ᱫᱚᱢ ᱫᱚᱢ ᱠᱳᱞᱠᱟᱛᱟ ᱥᱮᱫ ᱨᱮᱜᱮᱧ ᱟᱫ ᱥᱟᱹᱨᱤ ᱠᱚᱜᱼᱟ᱾ ᱛᱮᱦᱮᱧ ᱫᱷᱟᱹᱵᱤᱡ ᱛᱮ ᱟᱫᱚ ᱛᱮᱦᱮᱧ ᱠᱩᱢᱵᱽᱲᱩ ᱤᱫᱤ ᱠᱤᱧᱟ ᱠᱚ᱾ ᱢᱮᱫ ᱠᱚᱠᱚ ᱦᱚᱴᱚᱨ ᱩᱛᱟᱹᱨ ᱠᱮᱛᱟᱢ ᱛᱮ᱾ ᱟᱨ ᱵᱟᱠᱷᱟᱡ ᱫᱚ ᱠᱳᱞᱠᱟᱛᱟ ᱥᱮᱫ ᱨᱮ ᱡᱟᱦᱟᱸ ᱦᱳᱴᱮᱞ ᱯᱷᱳᱴᱮᱞ ᱠᱚᱨᱮ ᱯᱟᱞᱮ ᱠᱟᱹᱢᱤ ᱠᱚᱠᱚ ᱵᱷᱮᱡᱟ ᱠᱤᱧᱟ᱾ ᱤᱧᱟᱹᱜ ᱦᱚᱸᱧ ᱩᱭᱦᱟᱹᱨᱟ, ᱵᱷᱟᱴᱟ ᱨᱮ᱾ ᱚᱱᱟ ᱠᱟᱛᱷᱟ᱾ ᱦᱮᱸ, ᱤᱧᱟᱹᱜ ᱦᱚᱸᱧ ᱢᱤᱫᱴᱮᱱ ᱞᱟᱹᱭᱮᱜᱼᱟ, ᱦᱮᱸ᱾ ᱚᱱᱟ ᱯᱟᱸᱥᱠᱩᱞᱤ ᱵᱷᱟᱴᱟ ᱨᱮ᱾ ᱚᱸᱰᱮ ᱠᱟᱹᱢᱤ ᱯᱟᱸᱥᱠᱩᱞᱤ, ᱵᱟᱞᱮᱥᱚᱨ᱾ ᱦᱮᱸ, ᱵᱟᱞᱮᱥᱚᱨ᱾ ᱚᱸᱰᱮ ᱞᱮ ᱠᱟᱹᱢᱤ ᱛᱟᱦᱮᱸᱫ, ᱤᱧ ᱟᱭᱳ ᱛᱟᱹᱠᱤᱱ ᱠᱤᱱ ᱠᱟᱹᱢᱤ ᱛᱟᱦᱮᱸᱫ, ᱤᱧ ᱦᱚᱸᱠᱤᱱ ᱤᱫᱤ ᱠᱟᱹᱧᱟ᱾ ᱦᱚᱸ, ᱦᱚᱸ᱾ ᱟᱫᱚ ᱤᱥᱠᱩᱞ ᱠᱚᱨᱮ ᱫᱚ ᱩᱱ ᱡᱚᱠᱷᱚᱱ ᱫᱚ ᱵᱟᱠᱚ ᱵᱷᱚᱨᱛᱤ ᱠᱟᱹᱫᱤᱧᱟ, ᱚᱝᱜᱚᱱᱵᱟᱲᱤ ᱦᱚᱸ ᱵᱟᱹᱧ ᱪᱟᱞᱟᱜ ᱛᱟᱦᱮᱸᱫ᱾ ᱤᱧ ᱫᱚ ᱟᱹᱰᱤ ᱢᱟᱨᱟᱝ ᱠᱟᱛᱮ ᱚᱝᱜᱚᱱᱵᱟᱲᱤ ᱫᱚᱧ ᱪᱟᱞᱟᱣ ᱞᱮᱱᱟ᱾ ᱟᱫᱚ ᱤᱫᱤ ᱠᱟᱹᱧᱟ ᱠᱚ, ᱟᱫᱚ ᱩᱱᱫᱤᱱ ᱢᱟ ᱢᱟᱱᱮ ᱯᱩᱭᱥᱟᱹ ᱧᱟᱢ ᱠᱷᱟᱱ ᱞᱟᱹᱰᱩ ᱡᱚᱢ ᱥᱟᱱᱟ ᱥᱮ᱾ ᱦᱳᱭ, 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 ᱦᱳᱭ᱾ ᱟᱨ ᱩᱱᱫᱤᱱ ᱫᱚ ᱠᱷᱩᱵ ᱢᱩᱥᱛᱤ ᱠᱚ ᱡᱚᱢ ᱛᱟᱦᱮᱸᱫ᱾ ᱟᱴᱷᱲᱟ ᱨᱮ ᱵᱟᱨᱭᱟ ᱢᱩᱥᱛᱤ᱾ ᱟᱫᱚ ᱢᱤᱫ ᱡᱚᱠᱷᱟ ᱫᱟᱬᱟᱱ ᱫᱟᱬᱟᱱ ᱚᱱᱠᱟ ᱥᱤᱛᱩᱝ ᱨᱮ ᱫᱟᱬᱟ ᱫᱟᱬᱟ ᱛᱮ ᱯᱮᱱᱴ ᱮᱠᱞᱟᱧ ᱦᱚᱨᱚᱜ ᱠᱟᱜ ᱛᱟᱦᱮᱸᱫ᱾ ᱫᱟᱬᱟ ᱫᱟᱬᱟ ᱛᱮ, ᱫᱟᱬᱟ ᱫᱟᱬᱟ ᱛᱮ ᱟᱴᱷᱲᱟ ᱯᱩᱭᱥᱟᱹᱧ ᱧᱟᱢ ᱠᱮᱜᱼᱟ᱾ ᱟᱫᱚ ᱧᱟᱢ ᱠᱮᱫ ᱠᱷᱟᱱ ᱠᱷᱩᱵ ᱠᱩᱥᱤ᱾ ᱦᱚᱸ, ᱦᱚᱸ᱾ ᱞᱟᱹᱭ ᱮᱦᱮ, ᱚᱲᱟᱜ ᱨᱮᱢᱟ ᱯᱩᱭᱥᱟᱹ ᱵᱟᱠᱚ ᱤᱢᱟᱹᱧᱟ, ᱠᱚᱭ ᱵᱟᱲᱟ ᱠᱚ ᱨᱮᱦᱚᱸ ᱞᱟᱹᱰᱩ ᱠᱚᱠᱚ ᱟᱹᱜᱩᱣᱟᱢᱟ, ᱚᱱᱟᱜᱮ ᱡᱟᱦᱟᱸ᱾ ᱟᱫᱚ ᱪᱮᱫ ᱤᱧ ᱪᱤᱠᱟᱹ ᱠᱮᱜᱼᱟ, ᱚᱱᱟ ᱥᱤᱛᱩᱝ ᱵᱮᱲᱟ ᱜᱮ ᱴᱷᱩᱸᱜᱩᱨ ᱴᱷᱩᱸᱜᱩᱨ ᱤᱧ ᱪᱟᱞᱟᱣ ᱮᱱᱟ ᱫᱚᱠᱟᱱ᱾ ᱮᱠᱞᱟ ᱜᱮ? ᱮᱠᱞᱟ ᱜᱮ᱾ ᱟᱪᱪᱷᱟ᱾ ᱯᱩᱨᱟᱹ ᱥᱟᱹᱨᱫᱤ ᱥᱤᱛᱩᱝ ᱩᱭᱦᱟᱹᱨᱮᱜ ᱟᱹᱧ᱾ ᱯᱩᱨᱟᱹ ᱴᱷᱩᱸᱜᱩᱨ ᱴᱷᱩᱸᱜᱩᱨ ᱤᱧ ᱪᱟᱞᱟᱣ ᱠᱟᱱᱟ, ᱩᱱᱠᱩ ᱫᱚᱠᱟᱱ ᱵᱟᱞᱟ ᱠᱚᱠᱚ ᱡᱟᱹᱯᱤᱫ ᱪᱟᱵᱟ ᱟᱠᱟᱫᱟ᱾ ᱟᱫᱷᱟᱱ ᱫᱚᱠᱚ ᱡᱟᱹᱯᱤᱫ ᱪᱟᱵᱟ ᱟᱠᱟᱫᱟ, ᱟᱫᱷᱟᱱ ᱫᱚ ᱢᱟᱱᱮ ᱫᱚᱠᱟᱱ ᱠᱷᱩᱞᱟᱹᱣ ᱟᱛᱮ ᱢᱮᱱᱟᱜ ᱟᱠᱟᱫ ᱠᱚᱜᱮᱭᱟ ᱚᱱᱠᱟ᱾ 12ᱴᱟ ᱜᱚᱴᱮ ᱠᱚᱥᱮᱱ ᱦᱩᱭᱩᱜᱼᱟ᱾ ᱟᱪᱪᱷᱟ᱾ ᱟᱫᱚᱧ ᱪᱟᱞᱟᱣ ᱮᱱᱟ ᱡᱚᱠᱷᱚᱱ, ᱟᱫᱚ ᱴᱤᱵᱷᱤ ᱠᱚ ᱪᱟᱹᱞᱩ ᱠᱟᱜᱼᱟ ᱥᱤᱛᱩᱝ ᱫᱤᱱ ᱢᱟ᱾ ᱚᱱᱟ ᱤᱭᱟᱹ, ᱪᱮᱫ ᱠᱚ ᱞᱟᱹᱭᱟ ᱩᱱ ᱡᱚᱠᱷᱚᱱ ᱢᱟ ᱤᱭᱟᱹ, ᱚᱱᱮ, ᱢᱟᱱᱮ ᱵᱟᱠᱚ ᱧᱮᱞ ᱴᱷᱤᱠᱟᱹᱜ ᱫᱚ ᱪᱮᱫ ᱞᱮᱠᱟ? ᱦᱳᱭ, black and white. Black and white. Black and white. ᱚᱱᱮ ᱚᱱᱟ ᱴᱤᱵᱷᱤ ᱠᱚ ᱪᱟᱹᱞᱩ ᱠᱟᱜᱼᱟ, ᱢᱤᱫᱴᱟᱝ ᱤᱭᱟᱹ ᱨᱮ ᱯᱷᱮᱱ ᱠᱚᱠᱚ ᱪᱟᱹᱞᱩ ᱠᱟᱜᱼᱟ᱾ ᱟᱫᱚᱧ ᱪᱟᱞᱟᱣ ᱟᱠᱟᱱ ᱛᱮ ᱚᱱᱟ ᱫᱚᱠᱟᱱ ᱨᱮ ᱚᱱᱟ ᱴᱤᱵᱷᱤᱧ ᱧᱮᱞᱮᱫᱼᱟ ᱚᱸᱰᱮ᱾ ᱢᱤᱫᱴᱟᱝ ᱦᱚᱲ ᱫᱚ ᱟᱹᱰᱤ ᱢᱚᱴᱟ ᱥᱚᱴᱟ ᱦᱮᱡ ᱮᱱᱛᱮ ᱛᱤ ᱨᱮ ᱥᱟᱵ ᱟᱠᱟᱫᱤᱧᱟ᱾ ᱩᱱᱤ ᱫᱚ ᱚᱸᱰᱜᱟ ᱠᱟᱱᱟᱭ᱾ ᱚᱸᱰᱜᱟ ᱠᱟᱱᱟᱭ᱾ ᱦᱳᱭ, ᱦᱳᱭ, ᱦᱮᱸ᱾ ᱯᱩᱨᱟᱹ ᱥᱟᱵ ᱟᱠᱟᱫᱤᱧᱟ ᱱᱚᱝᱠᱟ ᱥᱟᱵ ᱨᱮ, "ᱮ ᱪᱷᱩᱣᱟ ᱠᱚ ᱱᱮᱭ ᱡᱤᱵᱟ ᱨᱮ, ᱱᱮᱭ ᱡᱤᱵᱟ ᱨᱮ", ᱚᱱᱠᱟ᱾ ᱤᱧ ᱢᱟ, ᱟᱫᱚ ᱫᱤᱠᱩ ᱠᱚᱢᱟ ᱠᱚ ᱨᱚᱲ ᱜᱮᱭᱟ ᱥᱮ, ᱤᱭᱟᱹ ᱢᱤᱥᱛᱨᱤ ᱦᱚᱲ ᱠᱚᱢᱟ᱾ ᱟᱫᱚᱧ ᱞᱟᱹᱭᱮᱫᱼᱟ, "ᱦᱮ, ᱠᱩᱢᱵᱽᱲᱩᱧ ᱞᱟᱜᱟᱜᱼᱟ᱾" ᱛᱚᱵᱮᱧ ᱯᱷᱮᱱᱪᱚᱲ ᱮᱱᱛᱮ ᱮᱱᱟ, ᱵᱟᱭ ᱟᱲᱟᱜ ᱤᱧ ᱠᱟᱱᱟ, ᱩᱱᱤ ᱩᱱᱟᱹᱜ ᱢᱟᱨᱟᱝ ᱦᱚᱲᱮ ᱥᱟᱵ ᱟᱠᱟᱫ ᱢᱮᱭᱟ, ᱟᱲᱟᱜ ᱢᱮᱭᱟ᱾ ᱵᱟᱭ ᱟᱲᱟᱜ ᱞᱤᱫᱤᱧᱟ, ᱚᱱᱠᱟ ᱜᱤᱧ ᱜᱮᱨ ᱠᱮᱫᱮ ᱛᱮ, ᱟᱫᱚᱧ ᱫᱟᱹᱲ ᱠᱟᱜ ᱟᱹᱧ, ᱠᱩᱫᱟᱹᱣ ᱠᱟᱹᱫᱤᱧᱟᱭ ᱜᱚᱴᱟ ᱦᱟᱴ, ᱚᱱᱟ ᱯᱟᱸᱥᱠᱩᱞᱤ ᱦᱟᱴ ᱵᱟᱡᱟᱨ, ᱚᱸᱰᱮ ᱜᱚᱴᱟ ᱦᱟᱱᱛᱮ ᱱᱟᱛᱮᱧ ᱫᱟᱹᱲᱮᱜᱼᱟ᱾ ᱦᱚᱲ ᱠᱚᱢᱟ ᱠᱚ ᱜᱤᱛᱤᱡ ᱪᱟᱵᱟ ᱜᱤᱛᱤᱡ ᱪᱟᱵᱟ ᱟᱠᱟᱱᱟ ᱠᱚ, ᱥᱤᱛᱩᱝ ᱵᱮᱲᱟ ᱪᱤᱞᱤ ᱦᱚᱸ ᱚᱱᱠᱟ ᱵᱟᱠᱚ ᱫᱟᱬᱟ ᱵᱟᱲᱟᱭᱟ᱾ ᱟᱪᱪᱷᱟ, ᱟᱪᱪᱷᱟ᱾ ᱟᱫᱚ ᱯᱩᱨᱟᱹ ᱠᱩᱫᱟᱹᱣ ᱤᱫᱤ ᱠᱤᱫᱤᱧᱟ, ᱚᱱᱟ ᱜᱚᱲᱤ ᱜᱚᱲᱤ ᱛᱤᱧ ᱫᱟᱹᱲ ᱠᱮᱜᱼᱟ, ᱫᱟᱹᱲ ᱠᱮᱜᱼᱟᱹᱧ, ᱫᱟᱹᱲ ᱠᱮᱜᱼᱟᱹᱧ, ᱛᱟᱨᱯᱚᱨᱮ ᱚᱱᱟ ᱯᱟᱸᱥᱠᱩᱞᱤ ᱥᱠᱩᱞ ᱛᱟᱦᱮᱸ ᱠᱟᱱᱟ, ᱜᱤᱫᱽᱨᱟᱹ ᱠᱚ ᱫᱟᱠᱟ ᱡᱚᱢ ᱠᱚ ᱪᱷᱩᱴᱤᱜ ᱜᱮ ᱛᱟᱦᱮᱸᱫ᱾ ᱚᱱᱟ ᱯᱟᱹᱪᱨᱤ ᱴᱷᱮᱱ, ᱚᱱᱟ ᱫᱚ ᱦᱚᱯᱚᱱ ᱦᱚᱯᱚᱱ ᱯᱟᱹᱪᱨᱤ ᱩᱱ ᱡᱚᱠᱷᱟᱡ ᱫᱚ, ᱚᱱᱟ ᱯᱟᱹᱪᱨᱤ ᱴᱷᱮᱱᱤᱧ ᱪᱟᱞᱟᱣ ᱟᱠᱟᱱ ᱛᱤᱧ, ᱵᱚᱲᱮᱫ ᱟᱠᱟᱱᱟ ᱯᱩᱨᱟᱹ᱾ ᱟᱪᱪᱷᱟ, ᱟᱪᱪᱷᱟ᱾ ᱚᱱᱟ ᱯᱟᱹᱪᱨᱤ ᱞᱟᱛᱟᱨ ᱨᱮ᱾ ᱦᱮᱸ᱾ ᱩᱱᱠᱩ ᱜᱤᱫᱽᱨᱟᱹ ᱠᱚ ᱴᱷᱟᱝ ᱴᱷᱩᱝ ᱫᱟᱠᱟ ᱠᱚᱠᱚ ᱡᱚᱢᱮᱜᱼᱟ, ᱠᱚᱭᱚᱜ ᱵᱟᱲᱟᱧ ᱠᱟᱱᱟ ᱠᱚ᱾ ᱦᱮᱸ᱾ ᱟᱫᱚᱧ ᱞᱟᱹᱭᱮᱫᱼᱟ, ᱦᱮᱸ, ᱤᱧ ᱦᱚᱸ ᱚᱲᱟᱜ ᱨᱤᱧ ᱛᱟᱦᱮᱸ ᱞᱮᱱᱠᱷᱟᱱ ᱤᱧ ᱦᱚᱸ ᱫᱟᱠᱟ ᱠᱚᱧ ᱡᱚᱢ ᱠᱮᱭᱟ᱾ ᱦᱮᱸ, ᱦᱮᱸ᱾ ᱤᱧ ᱯᱟᱱᱛᱮᱧ ᱠᱟᱱᱟ ᱪᱮᱛᱟ, ᱪᱮᱫᱟᱜ ᱤᱧ ᱦᱮᱡ ᱮᱱᱟ? ᱦᱮᱸ᱾ ᱠᱩᱢᱵᱽᱲᱩᱧᱟ ᱠᱚ ᱥᱮ ᱪᱮᱫ? ᱡᱩᱫᱤ ᱦᱟᱸᱜ ᱱᱤᱛᱚᱜ ᱧᱟᱢ ᱤᱫᱤ ᱠᱤᱧᱟ, ᱛᱚᱵᱮ ᱢᱟ ᱤᱫᱤ ᱠᱤᱧᱟ᱾ ᱦᱮᱸ, ᱦᱮᱸ᱾ ᱛᱟᱯᱚᱨᱮ ᱩᱱᱤ ᱦᱚᱲ ᱠᱚᱭᱚᱜ ᱵᱟᱲᱟ ᱠᱮᱫ ᱛᱮ ᱚᱸᱰᱮ, ᱛᱟᱯᱚᱨᱮ ᱵᱟᱭ ᱧᱟᱢ ᱞᱮᱫᱮ ᱠᱷᱟᱱ ᱨᱩᱣᱟᱹᱲ ᱮᱱᱟᱭ᱾ ᱟᱨ ᱥᱠᱩᱞ ᱥᱮ ᱵᱟᱭ ᱵᱚᱞᱚ ᱫᱟᱲᱮᱭᱟᱜᱼᱟ ᱚᱸᱰᱮ ᱫᱚ᱾ ᱦᱮᱸ, ᱦᱮᱸ᱾ ᱵᱟᱭ ᱵᱚᱞᱚ ᱫᱟᱲᱮᱭᱟᱜ ᱠᱷᱟᱱ ᱨᱩᱣᱟᱹᱲ ᱮᱱᱟᱭ᱾ ᱤᱱᱟᱹ ᱯᱚᱨᱮ ᱡᱟᱦᱟᱸ ᱩᱱ ᱡᱚᱠᱷᱟᱜ ᱢᱟᱱᱮ ᱵᱷᱟᱜᱽᱭᱚ ᱵᱮᱥ ᱛᱤᱧᱟ, ᱛᱟᱯᱚᱨᱮ ᱡᱟᱭᱦᱳᱠ ᱚᱸᱰᱮ ᱠᱷᱚᱱᱤᱧ ᱨᱩᱣᱟᱹᱲ ᱦᱮᱡ ᱮᱱᱟ᱾ ᱟᱪᱪᱷᱟ, ᱟᱪᱪᱷᱟ᱾ ᱢᱤᱫᱴᱟᱝ ᱢᱩᱱᱫᱽᱨᱤ ᱛᱟᱦᱮᱸ ᱠᱟᱱᱟ ᱚᱸᱰᱮ᱾ ᱚᱱᱟ ᱢᱩᱱᱫᱽᱨᱤ ᱨᱮ ᱡᱚᱦᱟᱨ ᱵᱟᱲᱟ ᱠᱮᱫ ᱛᱤᱧ, ᱚᱱᱟ ᱢᱩᱱᱫᱽᱨᱤ ᱞᱟᱛᱟᱨ ᱥᱮᱫ ᱨᱮ ᱜᱟᱹᱰᱭᱟᱹ ᱢᱤᱫᱴᱤᱡ ᱛᱟᱦᱮᱸ ᱠᱟᱱᱟ᱾ ᱚᱱᱟ ᱜᱟᱹᱰᱭᱟᱹ ᱨᱮ ᱠᱚᱢ ᱧᱚᱜ ᱫᱟᱜ ᱛᱟᱦᱮᱸ ᱠᱟᱱᱟ᱾ ᱟᱫᱚ ᱡᱟᱯᱟᱜ ᱡᱟᱯᱟᱜ ᱛᱮ ᱯᱩᱨᱟᱹ ᱟᱫᱚ ᱦᱮᱡ ᱮᱱᱟᱹᱧ ᱵᱟᱥᱟ ᱛᱮ, ᱵᱷᱟᱴᱟ ᱛᱮ᱾ ᱩᱱ ᱤᱱᱟᱹ ᱯᱚᱨᱮᱢ ᱞᱟᱹᱭᱟᱫ ᱠᱚᱣᱟ ᱚᱲᱟᱜ ᱨᱮ? ᱞᱟᱹᱭᱟᱫ ᱠᱚᱣᱟᱧ᱾ ᱩᱱᱟᱹᱜ ᱛᱮᱫᱚ ᱤᱧ ᱟᱭᱳ ᱛᱟᱠᱚ ᱫᱚ ᱨᱟᱜ᱾ ᱚᱦᱚ, ᱯᱟᱱᱛᱮᱭᱮᱫ ᱢᱮᱭᱟ ᱠᱚ᱾ ᱜᱤᱫᱽᱨᱟᱹᱭ ᱚᱠᱟᱭᱮᱱᱟ? ᱟᱹᱰᱤ ᱜᱷᱟᱹᱲᱤᱡ ᱦᱩᱭ ᱟᱠᱟᱱᱟ, ᱟᱢ ᱦᱟᱸᱜ ᱮᱢ ᱪᱟᱞᱟᱣ ᱟᱠᱟᱱᱟ, ᱠᱩᱫᱟᱹᱣ ᱵᱟᱲᱟᱭᱮᱫ ᱢᱮᱭᱟᱭ, ᱦᱟᱸᱰᱮᱢ ᱚᱵᱚᱨ ᱮᱱᱟ, ᱨᱮᱰᱮᱫ ᱮᱱᱟᱢ, ᱟᱹᱰᱤ ᱜᱷᱟᱹᱲᱤᱡ ᱠᱟᱛᱷᱟ ᱠᱟᱱᱟ᱾ ᱢᱤᱫ ᱵᱟᱨ ᱜᱷᱚᱱᱴᱟ ᱠᱟᱛᱷᱟ, ᱦᱮᱸ᱾ ᱞᱟᱹᱭᱟ ᱠᱚ, "ᱚᱠᱟᱭᱮᱱᱟ ᱱᱩᱭ ᱜᱤᱫᱽᱨᱟᱹ ᱫᱚ?" ᱜᱚᱴᱟ ᱵᱷᱟᱹᱴᱤ ᱠᱚ ᱯᱟᱱᱛᱮᱧ ᱠᱟᱱᱟ᱾ ᱦᱮᱡ ᱮᱱᱟᱹᱧ, ᱠᱷᱟᱹᱞᱤ ᱠᱚ ᱨᱟᱜᱮᱜᱼᱟ᱾ ᱢᱟᱱᱮ ᱞᱟᱹᱭᱟ, "ᱢᱟᱥᱮ ᱱᱮ ᱨᱮᱜᱮ ᱚᱠᱟ ᱟᱫ ᱠᱮᱢᱟᱞᱮ ᱦᱩᱱᱟᱹᱝ᱾" ᱦᱮᱸ, ᱦᱮᱸ᱾ ᱛᱟᱨ ᱢᱟᱱᱮ ᱫᱚ ᱟᱢ ᱦᱚᱸ ᱟᱫ ᱟᱫ ᱛᱮᱢ ᱵᱟᱧᱪᱟᱣ ᱠᱟᱱᱟ᱾ ᱤᱧ ᱦᱚᱸ ᱩᱱᱤ ᱚᱠᱚᱭ ᱦᱚᱲ ᱛᱟᱨᱮ ᱤᱫᱤᱧ, ᱢᱟᱱᱮᱧ ᱥᱟᱵ ᱞᱮᱱᱟ, ᱤᱫᱤ ᱠᱤᱧᱟᱭ ᱦᱩᱱᱟᱹᱝ, ᱡᱟᱹᱦᱩ ᱚᱸᱰᱮ ᱠᱷᱚᱱᱤᱧ ᱵᱟᱧᱪᱟᱣ᱾ ᱢᱟᱱᱮ ᱟᱫ ᱵᱟᱞᱟ ᱜᱮ ᱦᱟᱸᱜ ᱟᱞᱟᱝ ᱫᱚ᱾ ᱛᱚ ᱱᱚᱜᱼᱚᱭ ᱱᱚᱝᱠᱟ ᱥᱤᱪᱩᱭᱮᱥᱚᱱ, ᱟᱫᱚ ᱟᱢ ᱫᱚᱢ ᱨᱟᱜ ᱜᱚᱫᱮᱜᱼᱟ᱾ ᱚᱱᱟ ᱥᱮᱫᱟᱭ ᱠᱟᱛᱷᱟᱢ ᱩᱭᱦᱟᱹᱨ ᱧᱟᱢ ᱠᱮᱫ ᱠᱷᱟᱱ ᱢᱮᱫ ᱠᱷᱚᱡ ᱢᱮᱫ ᱫᱟᱜ ᱡᱚᱨᱚ ᱜᱚᱫᱚᱜᱼᱟ᱾ ᱢᱟᱱᱮ ᱠᱩᱢᱵᱽᱲᱩ ᱩᱛᱟᱹᱨ ᱠᱮᱫᱟ ᱠᱚ ᱱᱮᱨᱮ᱾ ᱠᱩᱢᱵᱽᱲᱩ ᱠᱮᱢᱟ ᱠᱚ, ᱦᱳᱭ᱾ ᱟᱫᱚ ᱵᱚᱠᱟ ᱜᱤᱫᱽᱨᱟᱹ ᱟᱢ ᱢᱟ ᱪᱟᱞᱟᱣ ᱞᱮᱱᱟᱢ ᱟᱵᱚ᱾ ᱢᱟᱱᱮ ᱤᱧ ᱟᱭᱳ ᱩᱱ ᱡᱚᱠᱷᱚᱱ ᱚᱱᱠᱟᱭ ᱨᱟᱜ ᱠᱮᱜᱼᱟ᱾ ᱟᱫᱚᱧ ᱞᱟᱹᱭᱟᱹᱧ, "ᱪᱮᱫᱟᱜ ᱤᱧ ᱪᱟᱞᱟᱣᱮᱱᱟ, ᱪᱮᱫᱟᱜ ᱤᱧ ᱪᱟᱞᱟᱣᱮᱱᱟ?" ᱟᱪᱪᱷᱟ, ᱛᱤᱱᱟᱹᱜ ᱢᱟᱨᱟᱝ ᱤᱧ ᱵᱷᱩᱞ ᱠᱮᱫᱟ, ᱯᱩᱭᱥᱟᱹ ᱧᱟᱢ ᱠᱟᱛᱮ ᱚᱱᱟ ᱢᱩᱥᱛᱤ ᱡᱚᱢ ᱠᱟᱛᱮ ᱫᱚᱠᱟᱱᱤᱧ ᱪᱟᱞᱟᱣᱮᱱᱟ᱾ ᱟᱫᱚ ᱩᱱ ᱡᱚᱠᱷᱟᱡ ᱫᱚ ᱦᱟᱸᱜ ᱢᱟᱭᱤᱱᱰ ᱨᱮᱫᱚ ᱩᱱᱟᱹᱜ ᱢᱟ ᱵᱟᱹᱱᱩᱜᱼᱟ ᱥᱮ᱾ ᱛᱚ ᱱᱚᱜᱼᱚᱭ ᱱᱚᱝᱠᱟ ᱡᱟᱹᱦᱩ, ᱩᱱ ᱡᱚᱠᱷᱟᱜ ᱜᱮ ᱟᱫ ᱥᱤᱪᱩᱭᱮᱥᱚᱱ ᱱᱚᱜᱼᱚᱭ ᱱᱚᱝᱠᱟ ᱵᱟᱱᱟ ᱦᱚᱲᱟᱜ ᱜᱮ ᱦᱟᱸᱜ ᱥᱮᱢ ᱜᱮ ᱛᱟᱹᱞᱤᱧᱟ᱾ ᱟᱫᱚ ᱤᱧᱟᱹᱜ ᱞᱟᱹᱭ ᱫᱚ ᱦᱩᱭᱩᱜ ᱠᱟᱱᱟ ᱱᱚᱣᱟ, ᱚᱱᱮ ᱡᱮ ᱡᱟᱦᱟᱸ ᱥᱴᱟᱨᱴᱤᱝ ᱨᱮᱞᱤᱧ ᱞᱟᱹᱭ ᱞᱮᱜᱼᱟ, ᱡᱟᱦᱟᱸ ᱯᱚᱭᱮᱱᱴ ᱩᱞ ᱟᱹᱠᱷᱨᱤᱧ ᱠᱷᱚᱡ ᱦᱟᱸᱜ ᱱᱚᱣᱟ ᱵᱷᱤᱰᱤᱭᱳ ᱡᱚᱠᱷᱚᱱ ᱞᱤᱧ ᱮᱛᱚᱦᱚᱵ ᱠᱮᱜᱼᱟ, ᱡᱮ ᱩᱱᱠᱤᱱ ᱜᱤᱫᱽᱨᱟᱹᱣᱟᱜ ᱥᱤᱪᱩᱭᱮᱥᱚᱱ ᱞᱤᱧ ᱧᱮᱞ ᱠᱮᱜᱼᱟ, ᱛᱚ ᱟᱹᱞᱤᱧᱟᱜ ᱥᱮᱫᱟᱭᱟᱜ ᱥᱤᱪᱩᱭᱮᱥᱚᱱ ᱞᱤᱧ ᱩᱭᱦᱟᱹᱨ ᱠᱮᱜᱼᱟ᱾ ᱟᱞᱮ ᱦᱚᱸ ᱟᱢᱲᱟ ᱴᱟᱹᱝᱠᱩ ᱠᱚ, ᱠᱷᱤᱡᱩᱨ ᱠᱚ, ᱡᱚᱛᱚ ᱚᱱᱠᱟ ᱠᱚ ᱟᱹᱠᱷᱨᱤᱧ ᱵᱟᱲᱟ ᱦᱩᱭ ᱟᱠᱟᱱᱟ᱾ ᱟᱫᱚ ᱟᱹᱞᱤᱧ ᱢᱚᱱᱮ ᱢᱚᱱᱮ ᱛᱮᱞᱤᱧ ᱵᱷᱟᱹᱵᱤᱭᱮᱜᱼᱟ, ᱱᱩᱠᱤᱱ ᱜᱤᱫᱽᱨᱟᱹ ᱛᱮᱦᱮᱧ ᱩᱞ ᱠᱤᱱ ᱟᱹᱠᱷᱨᱤᱧᱮᱜᱼᱟ, ᱡᱩᱫᱤ ᱱᱩᱠᱤᱱ ᱠᱩᱠᱢᱩ ᱠᱤᱱ ᱠᱮᱴᱮᱡᱟ ᱟᱨ ᱱᱟᱥᱮᱱᱟᱜ ᱠᱤᱱ ᱚᱞ ᱯᱟᱲᱦᱟᱜᱼᱟ, ᱟᱹᱰᱤ ᱜᱟᱱ ᱵᱟᱝ ᱨᱮᱦᱚᱸ, ᱠᱩᱠᱢᱩ ᱡᱩᱫᱤ ᱠᱤᱱ ᱠᱮᱴᱮᱡᱟ ᱥᱮᱬᱟ ᱦᱚᱲ ᱵᱮᱱᱟᱜ ᱵᱟᱠᱷᱨᱟ, ᱛᱚ ᱩᱱᱠᱤᱱᱟᱜ ᱯᱷᱤᱭᱩᱪᱚᱨ ᱱᱤᱦᱟᱹᱛᱤ ᱵᱚᱫᱚᱞᱚᱜᱼᱟ᱾ ᱟᱵᱚ ᱫᱚ ᱠᱩᱠᱢᱩ ᱜᱮ ᱵᱟᱵᱚᱱ ᱧᱮᱞᱮᱜᱼᱟ᱾ ᱠᱟᱛᱷᱟ ᱫᱚ ᱦᱩᱭᱩᱜ ᱠᱟᱱᱟ, ᱠᱩᱠᱢᱩ ᱜᱮ ᱵᱟᱵᱚᱱ ᱧᱮᱞᱮᱜᱼᱟ᱾ ᱢᱟᱱᱮ, ᱥᱟᱯᱳᱡᱽ ᱟᱹᱞᱤᱧ ᱡᱩᱫᱤ ᱵᱟᱹᱞᱤᱧ ᱠᱩᱠᱢᱩ ᱠᱮᱭᱟ ᱢᱟᱨᱟᱝ ᱧᱚᱜ, ᱢᱟᱲᱟᱝ ᱥᱮᱫ ᱪᱟᱞᱟᱜ ᱵᱟᱠᱷᱨᱟ ᱠᱩᱠᱢᱩ ᱵᱟᱹᱞᱤᱧ ᱧᱮᱞ ᱠᱮᱭᱟ, ᱥᱮ ᱟᱹᱞᱤᱧ ᱡᱤᱵᱚᱱ ᱨᱮ ᱵᱟᱭᱤᱠ ᱞᱤᱧ ᱠᱤᱨᱤᱧ ᱫᱟᱲᱮ ᱠᱮᱭᱟ, ᱥᱮ ᱠᱟᱨ, ᱥᱮ ᱡᱟᱦᱟᱱᱟᱜ ᱜᱮ, ᱡᱟᱦᱟᱱᱟᱜ ᱜᱮ᱾ ᱢᱟᱱᱮ, ᱤᱱᱠᱟᱹ ᱨᱮᱜᱮᱢ ᱛᱟᱦᱮᱸ ᱠᱚᱜᱼᱟ᱾ ᱢᱟᱱᱮ, ᱴᱤᱵᱷᱤ ᱠᱚᱠᱚ ᱧᱮᱞᱟ, ᱚᱱᱮ ᱟᱹᱛᱩ ᱠᱚᱨᱮ ᱠᱚ ᱟᱹᱜᱩᱭᱟᱠᱚ᱾ ᱦᱚᱸ᱾ ᱚᱱᱟ ᱠᱚᱨᱮ ᱧᱮᱞ ᱵᱟᱲᱟ ᱛᱮ ᱩᱭᱦᱟᱹᱨᱚᱜᱼᱟ, ᱤᱧ ᱦᱚᱸ ᱡᱩᱫᱤ ᱱᱚᱝᱠᱟᱧ ᱮᱱᱮᱡ ᱫᱟᱲᱮ ᱠᱮᱭᱟ, ᱮᱱᱮᱡ ᱫᱟᱲᱮ ᱠᱮᱭᱟ, ᱚᱱᱮ ᱚᱱᱠᱟ ᱩᱭᱦᱟᱹᱨᱚᱜᱼᱟ᱾ ᱛᱚ, ᱚᱱᱟ ᱠᱷᱟᱹᱛᱤᱨ ᱠᱩᱠᱢᱩ ᱧᱮᱞ ᱫᱚ ᱟᱞᱚᱯᱮ ᱵᱟᱹᱜᱤ ᱛᱟᱵᱚᱱᱟ᱾ ᱥᱮᱬᱟᱜ ᱵᱟᱠᱷᱨᱟ, ᱥᱮᱬᱟ ᱦᱚᱲ ᱵᱮᱱᱟᱜ ᱵᱟᱠᱷᱨᱟ ᱠᱩᱠᱢᱩ ᱫᱚ ᱧᱮᱞ ᱛᱟᱵᱚᱱ ᱯᱮ ᱵᱟᱨ ᱵᱟᱨ, ᱛᱤᱱ ᱚᱠᱛᱚ ᱨᱮ ᱵᱟᱝ ᱞᱟᱹᱭᱚᱜᱚᱜᱼᱟ, ᱢᱟᱱᱮ ᱚᱱᱟ ᱠᱩᱠᱢᱩ ᱥᱟᱹᱨᱤ ᱦᱩᱭ ᱫᱟᱲᱮᱭᱟᱜᱼᱟ᱾ ᱟᱹᱛᱩ ᱠᱚᱨᱮ ᱢᱟᱱᱮ ᱧᱮᱞ ᱢᱮ, ᱦᱮᱸ, ᱠᱩᱠᱢᱩ ᱜᱮ ᱡᱩᱫᱤ ᱵᱟᱢ ᱧᱮᱞᱟ, ᱟᱢ ᱥᱟᱹᱨᱤᱜᱼᱟ ᱪᱤᱠᱟᱹᱛᱮ? ᱜᱟᱹᱰᱤ ᱠᱚ ᱪᱟᱞᱟᱜᱼᱟ, ᱠᱟᱨ ᱠᱚᱢ ᱧᱮᱞᱮᱜᱼᱟ, ᱢᱚᱴᱚᱨ ᱥᱟᱭᱠᱮᱞ ᱠᱚᱢ ᱧᱮᱞᱮᱜᱼᱟ, ᱟᱨᱦᱚᱸ ᱛᱟᱨᱯᱚᱨᱮ ᱟᱹᱰᱤ ᱜᱟᱱ ᱜᱟᱹᱰᱤ ᱠᱚ ᱪᱟᱞᱟᱜ ᱠᱟᱱᱟ᱾ ᱚᱠᱟ ᱞᱮᱠᱟ ᱜᱟᱹᱰᱤ ᱛᱮᱠᱚ ᱪᱟᱞᱟᱜ ᱠᱟᱱᱟ, ᱥᱮ ᱛᱤᱱᱟᱹᱜ ᱠᱤᱥᱟᱹᱬ ᱠᱤᱥᱟᱹᱬ ᱦᱚᱲ᱾ ᱤᱧ ᱦᱚᱸ ᱡᱩᱫᱤ ᱢᱤᱫ ᱫᱤᱱ ᱦᱤᱞᱳᱜ ᱜᱟᱹᱰᱤᱧ ᱫᱮᱡᱚᱜ ᱠᱷᱟᱱ, ᱛᱤᱱᱟᱹᱜ ᱨᱟᱹᱥᱠᱟᱹ ᱠᱟᱛᱷᱟ᱾ ᱱᱤᱛᱚᱜ ᱟᱯᱱᱟᱨ ᱜᱮ ᱛᱚ, ᱟᱹᱰᱤ ᱜᱟᱱ ᱥᱟᱠᱨᱤᱯᱷᱟᱭᱤᱥ ᱦᱚᱸ ᱦᱩᱭᱩᱜ ᱜᱮᱭᱟ᱾ ᱥᱟᱠᱨᱤᱯᱷᱟᱭᱤᱥ ᱢᱮᱱᱫᱚ ᱱᱚᱣᱟ ᱠᱚ ᱡᱤᱱᱤᱥ ᱧᱟᱢ ᱵᱟᱠᱷᱨᱟ ᱛᱮ, ᱢᱮᱱᱫᱚ ᱥᱮᱬᱟ ᱦᱚᱲ ᱵᱮᱱᱟᱜ ᱵᱟᱠᱷᱨᱟ ᱛᱮ, ᱵᱟᱭᱤᱠ ᱨᱮ ᱟᱨ ᱵᱟᱝ ᱠᱟᱨ ᱠᱚᱨᱮ ᱫᱮᱡᱚᱜ ᱵᱟᱠᱷᱨᱟ ᱛᱮ, ᱴᱟᱠᱟ ᱯᱩᱭᱥᱟᱹ ᱨᱳᱡᱽᱜᱟᱨ ᱵᱟᱠᱷᱨᱟ, ᱵᱮᱝᱠ ᱵᱮᱞᱮᱱᱥ ᱵᱮᱱᱟᱣ ᱵᱟᱠᱷᱨᱟ ᱟᱹᱰᱤ ᱜᱟᱱ ᱥᱟᱠᱨᱤᱯᱷᱟᱭᱤᱥ ᱦᱩᱭᱩᱜᱼᱟ᱾ ᱯᱨᱚᱛᱷᱚᱢ ᱥᱟᱠᱨᱤᱯᱷᱟᱭᱤᱥ, ᱟᱹᱰᱤ ᱜᱟᱱ ᱦᱚᱲ ᱠᱚ ᱨᱚᱲᱟ ᱟᱹᱛᱩ ᱴᱚᱞᱟ ᱨᱮ᱾ ᱫᱚᱨᱠᱟᱨ ᱯᱟᱲᱟᱜᱼᱟ, ᱯᱷᱮᱢᱤᱞᱤ ᱦᱚᱲ ᱦᱚᱸᱠᱚ ᱨᱚᱲ ᱜᱮᱭᱟ᱾ ᱤᱧ ᱟᱭᱳ ᱢᱟᱠᱚ ᱞᱟᱹᱭᱟᱫ ᱫᱮᱭᱟ, "ᱰᱟᱹᱝᱨᱤ ᱞᱮᱠᱟᱢ ᱟᱲᱟᱜ ᱜᱤᱰᱤ ᱟᱠᱟᱫᱮ ᱛᱟᱢᱟ᱾" ᱵᱩᱡᱷᱟᱹᱣ, ᱦᱳᱭ, ᱚᱱᱟᱜᱮ᱾ ᱢᱟᱱᱮ, ᱯᱷᱮᱢᱤᱞᱤ ᱦᱚᱲ ᱦᱚᱸ ᱡᱷᱚᱛᱚ ᱠᱮᱥ ᱨᱮᱫᱚ ᱵᱟᱠᱚ ᱥᱟᱯᱳᱨᱴᱟ, ᱢᱤᱢᱤᱫᱴᱟᱝ ᱠᱮᱥ ᱨᱮᱫᱚ ᱠᱚ ᱥᱟᱯᱳᱨᱴ ᱜᱮᱭᱟ᱾ ᱚᱠᱚᱭ ᱠᱚ ᱥᱟᱯᱳᱨᱴ ᱠᱚᱣᱟ, ᱩᱱᱠᱩ ᱢᱟ ᱟᱹᱰᱤ ᱟᱹᱰᱤ ᱥᱟᱨᱦᱟᱣ, ᱪᱮᱫᱟᱜ ᱥᱮ ᱚᱱᱠᱟᱱ ᱯᱷᱮᱢᱤᱞᱤ ᱡᱷᱚᱛᱚ ᱦᱚᱲ ᱧᱟᱢ ᱫᱚᱨᱠᱟᱨ᱾ ᱢᱤᱢᱤᱫᱴᱟᱝ ᱠᱮᱥ ᱨᱮᱫᱚ ᱯᱷᱮᱢᱤᱞᱤ ᱦᱚᱸ ᱵᱟᱠᱚ ᱥᱟᱯᱳᱨᱴᱟ, ᱛᱚ ᱚᱱᱟ ᱫᱚ ᱟᱹᱰᱤ ᱫᱩᱠ ᱵᱩᱡᱷᱟᱹᱜᱼᱟ᱾ ᱮᱱᱛᱮ ᱨᱮᱦᱚᱸ ᱠᱩᱠᱢᱩ ᱧᱮᱞ ᱫᱚ ᱟᱞᱚᱢ ᱵᱟᱹᱜᱤᱭᱟ᱾ ᱛᱚ ᱡᱩᱫᱤ ᱯᱷᱮᱢᱤᱞᱤ ᱥᱟᱯᱳᱨᱴ ᱢᱮᱱᱟᱜᱼᱟ, ᱛᱚᱵᱮ ᱦᱚᱸ ᱠᱩᱠᱢᱩ ᱧᱮᱞ ᱢᱮ, ᱯᱷᱮᱢᱤᱞᱤ ᱥᱟᱯᱳᱨᱴ ᱵᱟᱹᱱᱩᱜᱼᱟ, ᱛᱚᱵᱮ ᱦᱚᱸ ᱠᱩᱠᱢᱩ ᱧᱮᱞ ᱢᱮ ᱢᱟᱨᱟᱝ ᱦᱚᱲ ᱵᱮᱱᱟᱜ ᱵᱟᱠᱷᱨᱟ᱾ ᱪᱮᱫᱟᱜ ᱥᱮ ᱠᱩᱠᱢᱩᱢ ᱧᱮᱞᱟ, ᱛᱚᱵᱮ ᱛᱚ ᱢᱟᱨᱟᱝ ᱦᱚᱲᱮᱢ ᱵᱮᱱᱟᱣ ᱫᱟᱲᱮᱭᱟᱜᱼᱟ᱾ ᱛᱚ ᱟᱹᱰᱤᱜᱟᱱ ᱥᱟᱠᱨᱤᱯᱷᱟᱭᱤᱥ, ᱡᱟᱦᱟᱸ ᱞᱮᱠᱟᱧ ᱞᱟᱹᱭ ᱠᱮᱜᱼᱟ, ᱢᱟᱱᱮ ᱟᱹᱰᱤᱜᱟᱱ ᱨᱚᱲ ᱟᱸᱡᱚᱢ ᱦᱩᱭᱩᱜᱼᱟ ᱯᱷᱮᱢᱤᱞᱤ ᱯᱟᱦᱴᱟ ᱠᱷᱚᱱ, ᱟᱹᱰᱤᱜᱟᱱ ᱨᱚᱲ ᱟᱸᱡᱚᱢ ᱦᱩᱭᱩᱜᱼᱟ ᱟᱹᱛᱩ ᱴᱚᱞᱟ ᱠᱷᱚᱱ, ᱪᱟᱞᱟᱜ ᱦᱤᱡᱩᱜ ᱦᱚᱨ ᱨᱮ ᱨᱚᱲ, ᱪᱟᱞᱟᱜ ᱦᱤᱡᱩᱜ ᱦᱚᱨ ᱨᱮ ᱨᱚᱲ, ᱚᱱᱟ ᱥᱟᱦᱟᱣ ᱦᱩᱭᱩᱜᱼᱟ, ᱚᱱᱟ ᱤᱜᱱᱳᱨ ᱦᱩᱭᱩᱜᱼᱟ᱾ ᱡᱟᱦᱟᱸ ᱛᱤᱱᱟᱹᱜ ᱠᱚ ᱠᱨᱤᱴᱤᱥᱟᱭᱤᱡᱽ ᱢᱮᱭᱟ, ᱪᱷᱚᱠᱚ ᱨᱮ, ᱴᱚᱞᱟ ᱨᱮ, ᱡᱟᱦᱟᱸ ᱨᱮᱜᱮ, ᱠᱚᱲᱟ ᱦᱩᱭᱮᱱ, ᱠᱩᱲᱤ ᱦᱩᱭᱮᱱ, ᱡᱟᱦᱟᱸ ᱨᱮᱜᱮ ᱠᱚ ᱫᱩᱲᱩᱵ ᱠᱚᱜᱼᱟ, ᱟᱢᱟᱜ ᱠᱟᱛᱷᱟ ᱜᱮᱠᱚ ᱰᱤᱥᱠᱚᱥᱟ, "ᱮ, ᱱᱩᱭ ᱱᱷᱟᱝᱠᱟ ᱥᱮ ᱦᱟᱝᱠᱟ", ᱢᱟᱱᱮ ᱟᱢᱟᱜ ᱵᱟᱹᱲᱤᱡ ᱠᱟᱛᱷᱟ ᱠᱚ ᱰᱤᱥᱠᱚᱥᱟ, ᱚᱱᱟ ᱠᱚ ᱤᱜᱽᱱᱳᱨ ᱦᱩᱭᱩᱜᱼᱟ ᱡᱩᱫᱤ ᱥᱮᱬᱟ ᱦᱚᱲ ᱵᱮᱱᱟᱜ ᱥᱟᱱᱟᱭᱮᱫ ᱢᱮᱭᱟ᱾ ᱟᱨ ᱚᱱᱟ ᱠᱚ ᱡᱩᱫᱤ ᱵᱟᱢ ᱤᱜᱽᱱᱳᱨ ᱫᱟᱲᱮᱭᱟᱜᱼᱟ, ᱛᱚᱵᱮ ᱫᱚ ᱩᱱᱠᱩ ᱥᱟᱞᱟᱜ ᱛᱮ ᱚᱱᱠᱟ ᱨᱮᱜᱮᱢ ᱛᱟᱦᱮᱱᱟ᱾ ᱛᱟᱦᱮᱱᱟ, ᱦᱮᱸ᱾ ᱦᱮᱱᱟᱜ ᱠᱚᱣᱟ, ᱡᱷᱚᱛᱚ ᱦᱚᱲ ᱫᱚ ᱵᱟᱝᱟ, ᱟᱹᱛᱩ ᱨᱮᱦᱚᱸ ᱟᱹᱰᱤ ᱵᱮᱥ ᱵᱮᱥ ᱦᱚᱲ ᱢᱮᱱᱟᱜ ᱠᱚᱣᱟ, ᱵᱮᱥ ᱵᱮᱥ ᱩᱭᱦᱟᱹᱨ ᱫᱷᱟᱨᱟ ᱦᱚᱲ ᱦᱚᱸ ᱢᱮᱱᱟᱜ ᱠᱟᱜ ᱠᱚᱣᱟ, ᱢᱮᱱᱠᱷᱟᱱ ᱠᱤᱪᱷᱩ ᱜᱟᱱ ᱦᱚᱸ ᱱᱚᱝᱠᱟ ᱢᱮᱱᱟᱜ ᱠᱚᱣᱟ, ᱩᱱᱠᱩ ᱫᱚ ᱡᱟᱦᱟᱸᱭ ᱜᱮ ᱨᱟᱠᱟᱵᱚᱜᱼᱟ ᱠᱚ ᱪᱮᱛᱟᱱ ᱥᱮᱫ, ᱩᱱᱠᱩ ᱫᱚ ᱠᱨᱤᱴᱤᱥᱟᱭᱤᱡᱽ ᱠᱚᱣᱟ ᱠᱚ᱾ ᱟᱫᱚ ᱚᱱᱟ ᱠᱚ ᱡᱚᱠᱷᱚᱱ ᱞᱩᱛᱩᱨ ᱨᱮ ᱯᱟᱲᱟᱜᱼᱟ ᱠᱤᱝᱵᱟ ᱰᱟᱭᱨᱮᱠᱴ ᱨᱚᱯᱚᱲ ᱡᱚᱠᱷᱚᱱ ᱠᱷᱟᱹᱯᱟᱹᱨᱤ ᱚᱠᱛᱚ ᱦᱚᱸ ᱚᱱᱟ ᱰᱟᱭᱨᱮᱠᱴ ᱠᱚ ᱢᱮᱱᱟ, ᱚᱱᱟ ᱠᱚ ᱥᱟᱦᱟᱣ ᱦᱩᱭᱩᱜᱼᱟ᱾ ᱟᱹᱰᱤᱜᱟᱱ ᱨᱚᱲ ᱟᱸᱡᱚᱢ ᱦᱩᱭ ᱟᱠᱟᱱᱟ, ᱱᱚᱣᱟ ᱞᱩᱛᱩᱨ ᱟᱹᱰᱤᱜᱟᱱ ᱨᱚᱲᱮ ᱟᱸᱡᱚᱢ ᱠᱟᱜᱼᱟᱭ, ᱟᱹᱰᱤᱜᱟᱱ ᱠᱨᱤᱴᱤᱥᱟᱭᱤᱡᱽ, ᱟᱹᱰᱤᱜᱟᱱ ᱚᱯᱚᱢᱟᱱ, ᱚᱱᱟ ᱠᱚ ᱟᱸᱡᱚᱢ ᱯᱚᱨᱮ ᱦᱚᱸ ᱥᱴᱟᱱᱰ ᱠᱟᱛᱮᱫ ᱦᱟᱸᱜ ᱢᱮᱱᱟᱜ ᱠᱟᱜ ᱞᱤᱧᱟ᱾ ᱱᱚᱜᱼᱚᱭ ᱡᱤᱵᱚᱱ ᱟᱜᱟᱢ ᱥᱮᱫ ᱱᱚᱜᱼᱚᱭ ᱦᱟᱸᱜ ᱪᱟᱞᱟᱜ ᱠᱟᱱ ᱜᱮᱭᱟ, ᱵᱮᱥ ᱛᱮᱜᱮ ᱦᱟᱸᱜ ᱪᱟᱞᱟᱜ ᱠᱟᱱᱟ᱾ ᱡᱚᱢᱟᱜ ᱢᱟ ᱵᱟᱭ ᱟᱹᱜᱩ ᱦᱚᱴᱚᱣᱟᱢ ᱠᱟᱱ ᱛᱮ, ᱵᱟᱭ ᱮᱢᱟᱢ ᱠᱟᱱᱟ ᱥᱮ, ᱡᱚᱢᱟᱜ ᱫᱚ ᱚᱠᱚᱭ ᱦᱚᱸ ᱵᱟᱠᱚ ᱮᱢᱚᱜᱼᱟ᱾ ᱟᱯᱱᱟᱨ ᱛᱮ ᱡᱚᱢᱟᱜ ᱢᱟᱱᱮ ᱧᱟᱢ ᱠᱟᱛᱮᱢ ᱪᱚᱸᱫᱟ ᱠᱟᱛᱮᱢ ᱡᱚᱢᱮᱜᱼᱟ᱾ ᱟᱢᱜᱮᱢ ᱡᱚᱢᱟ᱾ ᱟᱯᱱᱟᱨᱟᱜ ᱯᱩᱭᱥᱟᱹ ᱟᱯᱱᱟᱨ᱾ ᱚᱱᱟ ᱠᱷᱟᱹᱛᱤᱨ ᱜᱤᱫᱽᱨᱟᱹ ᱵᱮᱲᱟ ᱥᱤᱪᱩᱭᱮᱥᱚᱱ ᱫᱚ ᱡᱟᱦᱟᱸ ᱞᱮᱠᱟ ᱜᱮ ᱦᱩᱭ ᱠᱚᱜ, ᱱᱤᱛᱚᱜ ᱡᱩᱫᱤ ᱚᱠᱚᱭ ᱴᱷᱮᱱ ᱴᱟᱠᱟ ᱯᱩᱭᱥᱟᱹ ᱵᱟᱹᱱᱩᱜᱼᱟ, ᱴᱷᱤᱠ ᱜᱮᱭᱟ, ᱱᱤᱛᱚᱜ ᱚᱠᱚᱭ ᱫᱟᱠᱟ ᱡᱚᱢ ᱵᱟᱭ ᱧᱟᱢᱮᱜᱼᱟ, ᱴᱷᱤᱠ ᱜᱮᱭᱟ, ᱚᱠᱚᱭ ᱱᱤᱛᱚᱜ ᱮ ᱠᱚᱠᱚᱭ ᱠᱟᱱᱟᱭ, ᱴᱷᱤᱠ ᱜᱮᱭᱟ, ᱜᱤᱫᱽᱨᱟᱹ ᱡᱚᱠᱷᱟ ᱜᱟᱜ ᱤᱧ ᱞᱟᱹᱭᱮᱜᱼᱟ᱾ ᱡᱩᱫᱤ ᱥᱮᱬᱟ ᱠᱟᱛᱮᱫ, ᱜᱤᱫᱽᱨᱟᱹ ᱨᱮ ᱠᱩᱠᱢᱩ ᱧᱮᱞ ᱠᱟᱛᱮᱫ ᱢᱟ ᱚᱱᱟ ᱢᱟ ᱦᱟᱸᱜ ᱵᱟᱢ, ᱚᱱᱟ ᱢᱟᱢ ᱦᱤᱲᱤᱧ ᱜᱚᱫ ᱠᱟᱜᱼᱟ᱾ ᱴᱷᱤᱠ ᱢᱮᱪᱚᱨ ᱫᱷᱟᱨᱟ ᱠᱟᱛᱮᱫ, 18 ᱵᱚᱨᱥᱚ ᱠᱚ ᱦᱩᱭᱮᱱ ᱯᱚᱨᱮ, ᱩᱱ ᱡᱚᱠᱷᱚᱱ ᱱᱚᱝᱠᱟ ᱠᱩᱠᱢᱩ ᱧᱮᱞ ᱯᱮ, ᱠᱮᱴᱮᱡ ᱥᱟᱺᱦᱤᱡᱟᱜ ᱠᱩᱠᱢᱩ ᱧᱮᱞ ᱯᱮ᱾ ᱟᱨ ᱤᱱᱟᱹ ᱚᱠᱛᱚ ᱨᱮ ᱡᱩᱫᱤ ᱠᱩᱠᱢᱩ ᱯᱮ ᱧᱮᱞᱟ, ᱱᱤᱦᱟᱹᱛᱤ ᱥᱟᱠᱥᱮᱥᱚᱜᱼᱟ᱾ ᱠᱚᱴᱷᱤᱱ ᱡᱩᱫᱤ ᱯᱮ ᱯᱚᱨᱤᱥᱨᱚᱢᱟ, ᱱᱤᱦᱟᱹᱛᱤ ᱵᱟᱹᱭ ᱵᱟᱹᱭ ᱛᱮ ᱟᱯᱮᱭᱟᱜ ᱛᱟᱲᱟᱢ ᱰᱟᱦᱟᱨ ᱵᱨᱟᱭᱤᱴ ᱤᱫᱤᱜᱼᱟ, ᱢᱟᱨᱥᱟᱞ ᱤᱫᱤᱜᱼᱟ᱾ ᱟᱨ ᱡᱩᱫᱤ ᱤᱱᱟᱹ ᱚᱠᱛᱚ ᱨᱮ ᱟᱢ ᱡᱩᱫᱤᱢ ᱦᱚᱛᱟᱥᱮᱱᱟ, ᱟᱢ ᱡᱩᱫᱤᱢ ᱨᱟᱹᱯᱩᱫ ᱜᱤᱰᱤᱭᱮᱱᱟ, ᱱᱚᱣᱟ ᱫᱚ ᱵᱟᱝ ᱜᱟᱱᱚᱜᱼᱟ, ᱛᱚᱵᱮ ᱫᱚ, ᱚᱱᱠᱟ ᱡᱩᱫᱤ ᱛᱚᱵᱮ ᱫᱚ ᱤᱱᱠᱟᱹ ᱨᱮᱜᱮᱢ ᱛᱟᱦᱮᱱᱟ᱾ ᱛᱚ ᱥᱤᱪᱩᱭᱮᱥᱚᱱ ᱫᱚ ᱡᱷᱚᱛᱚ ᱦᱚᱲᱟᱜ ᱜᱮ ᱥᱚᱢᱟᱱ ᱜᱮᱭᱟ᱾ ᱟᱹᱞᱤᱧ ᱦᱚᱸ ᱚᱱᱠᱟᱱ ᱡᱟᱭᱜᱟ ᱠᱷᱚᱡ ᱜᱮ, ᱚᱱᱟ ᱯᱚᱨᱤᱵᱮᱥ ᱠᱷᱚᱡ ᱜᱮ, ᱚᱱᱠᱟᱱ ᱦᱚᱲ ᱠᱚᱴᱷᱮᱡ ᱜᱮ ᱛᱟᱦᱮᱸ ᱵᱟᱲᱟ ᱠᱟᱛᱮᱫ ᱚᱱᱠᱟᱱ ᱯᱚᱨᱤᱵᱮᱥ ᱠᱷᱚᱡ ᱦᱟᱸᱜ ᱚᱰᱚᱠ ᱦᱩᱭ ᱟᱠᱟᱱᱟ᱾ ᱵᱟᱹᱭ ᱵᱟᱹᱭ ᱛᱮ ᱱᱤᱛᱟᱜ ᱥᱤᱪᱩᱭᱮᱥᱚᱱ ᱠᱚ ᱴᱷᱤᱠ ᱴᱷᱟᱠ ᱤᱫᱤ ᱟᱠᱟᱱᱟ᱾ ᱟᱜᱟᱢ ᱫᱤᱱ ᱨᱮ ᱧᱮᱞ ᱦᱩᱭᱩᱜ ᱠᱟᱱᱟ, ᱟᱹᱞᱤᱧᱟᱜ ᱱᱤᱱᱟᱹᱜ ᱵᱤᱥᱣᱟᱥ, ᱡᱩᱫᱤ ᱦᱟᱸᱜ ᱯᱚᱨᱤᱥᱨᱚᱢ ᱴᱷᱤᱠ ᱜᱮ ᱪᱟᱹᱞᱩ ᱠᱚᱜᱼᱟ, ᱟᱨ ᱡᱩᱫᱤ ᱪᱚᱴ ᱪᱟᱸᱫᱳᱣᱟᱜ ᱟᱥᱤᱥ ᱦᱚᱸ ᱴᱷᱤᱠ ᱫᱷᱟᱨᱟ ᱜᱮ ᱛᱟᱦᱮᱸ ᱠᱚᱜᱼᱟ, ᱛᱚᱵᱮ ᱫᱚ ᱦᱟᱸᱜ ᱱᱚᱝᱠᱟ ᱜᱮ ᱦᱟᱸᱜ ᱞᱤᱧ ᱛᱟᱦᱮᱸ ᱠᱚᱜᱼᱟ, ᱡᱚᱛᱚᱱᱟᱜ ᱜᱮ ᱴᱷᱤᱠ ᱜᱮ᱾ ᱟᱨ ᱡᱩᱫᱤ ᱮᱴᱠᱮᱴᱚᱬᱮ ᱠᱟᱛᱷᱟ ᱵᱟᱵᱚᱱ ᱞᱟᱹᱭ ᱫᱟᱲᱮᱭᱟᱜᱼᱟ, ᱛᱤᱱ ᱨᱮ ᱪᱮᱫ ᱦᱩᱭᱩᱜᱼᱟ, ᱚᱱᱟ ᱫᱚ ᱦᱟᱸᱜ ᱵᱟᱝ ᱞᱟᱹᱭᱚᱜᱚᱜ ᱠᱟᱱᱟ᱾ ᱚᱱᱠᱟᱱ ᱠᱮᱥ ᱨᱮᱠᱷᱟᱱ ᱫᱚ ᱦᱩᱭ ᱫᱟᱲᱮᱭᱟᱜᱼᱟ ᱟᱹᱞᱤᱧ ᱟᱨᱦᱚᱸ ᱞᱤᱧ ᱢᱟᱱᱮ ᱮᱴᱠᱮᱴᱚᱬᱮ ᱨᱮᱞᱤᱧ ᱧᱩᱨ ᱫᱟᱲᱮᱭᱟᱜᱼᱟ᱾ ᱛᱚ ᱮᱱᱛᱮ ᱨᱮᱦᱚᱸ ᱠᱩᱠᱢᱩ ᱧᱮᱞ ᱫᱚ ᱟᱹᱞᱤᱧ ᱫᱚ ᱵᱟᱹᱞᱤᱧ ᱵᱟᱹᱜᱤ ᱠᱟᱜᱼᱟ, ᱟᱜᱟᱢ ᱫᱤᱱ ᱨᱮᱦᱚᱸ ᱵᱟᱹᱞᱤᱧ ᱧᱮᱞ ᱜᱮᱭᱟ᱾ ᱡᱟᱦᱟᱸ ᱛᱤᱱᱟᱹᱜ ᱨᱮ ᱢᱮᱱᱟᱜ ᱞᱤᱧᱟ, ᱚᱱᱟ ᱠᱷᱚᱱ ᱟᱨᱦᱚᱸ ᱪᱮᱛᱟᱱ ᱥᱮᱫ ᱨᱟᱠᱟᱵᱚᱜ ᱵᱟᱠᱷᱨᱟ ᱟᱹᱞᱤᱧ ᱫᱚ ᱵᱚᱨᱟᱵᱚᱨ ᱪᱮᱥᱴᱟ ᱨᱮᱜᱮ ᱢᱮᱱᱟᱜ ᱞᱤᱧᱟ᱾ ᱟᱨ ᱥᱟᱱᱟᱢ ᱫᱤᱥᱚᱢ ᱦᱚᱲ ᱡᱟᱦᱟᱸᱭ ᱠᱚ ᱚᱱᱠᱟᱱ ᱯᱚᱨᱤᱥᱛᱷᱤᱛᱤ ᱨᱮ ᱢᱮᱱᱟᱜ ᱯᱮᱭᱟ, ᱨᱮᱸᱜᱮᱡ ᱱᱟᱪᱟᱨ ᱯᱚᱨᱤᱥᱛᱷᱤᱛᱤ ᱨᱮ, ᱟᱯᱮ ᱦᱚᱸ ᱠᱩᱠᱢᱩ ᱧᱮᱞ ᱠᱟᱛᱮ ᱥᱮᱬᱟ ᱦᱚᱲ ᱵᱮᱱᱟᱜ ᱵᱟᱠᱷᱨᱟ ᱪᱮᱥᱴᱟᱭ ᱛᱟᱵᱚᱱ ᱯᱮ᱾ ᱱᱚᱜᱼᱚᱭ ᱱᱚᱣᱟ ᱠᱟᱛᱷᱟ ᱜᱮ ᱠᱟᱹᱴᱤᱡ ᱞᱤᱧ ᱥᱮᱭᱟᱨ ᱠᱮᱜᱼᱟ᱾ ᱟᱨ ᱥᱮᱫᱟᱭ ᱠᱟᱛᱷᱟ ᱥᱮ ᱱᱤᱛᱟᱜ ᱥᱤᱪᱩᱭᱮᱥᱚᱱ ᱟᱨ ᱥᱮᱫᱟᱭᱟᱜ ᱥᱤᱪᱩᱭᱮᱥᱚᱱ ᱩᱭᱦᱟᱹᱨ ᱞᱮᱠᱷᱟᱱ ᱢᱮᱫ ᱠᱷᱚᱡ ᱢᱮᱫ ᱫᱟᱜ ᱫᱚ ᱡᱚᱨᱚᱜ ᱜᱮᱭᱟ, ᱱᱩᱭ ᱡᱟᱦᱟᱸ ᱞᱮᱠᱟᱭ ᱨᱟᱜ ᱩᱛᱟᱹᱨ ᱠᱮᱜᱼᱟᱭ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱟᱹᱞᱤᱧᱟᱜ ᱵᱷᱤᱰᱤᱭᱳ ᱚᱠᱚᱭ ᱠᱚᱯᱮ ᱧᱮᱞᱮᱜᱼᱟ, ᱱᱤᱦᱟᱹᱛᱤ ᱥᱟᱯᱳᱨᱴ ᱞᱤᱧ ᱯᱮ᱾ ᱵᱷᱤᱰᱤᱭᱳ ᱱᱤᱝᱠᱟᱹ ᱫᱷᱟᱨᱟ ᱜᱮ, ᱦᱮᱸ? ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾